ᱥᱟᱱᱟᱢ ᱠᱚᱜᱮ ᱡᱚᱦᱟᱨ᱾ ᱦᱳᱭ, ᱦᱳᱭ ᱫᱟᱫᱟ, ᱦᱳᱭ, ᱦᱳᱭ᱾ ᱛᱚᱵᱮ ᱱᱚᱣᱟ ᱤᱫᱤ ᱠᱟᱛᱮ ᱥᱟᱭᱱᱟ ᱫᱟ ᱴᱷᱮᱱ ᱤᱧ ᱦᱤᱡᱩᱜᱼᱟ᱾ ᱱᱤᱭᱟᱹ ᱥᱤᱵ ᱜᱮ ᱢᱟᱨᱟᱝ ᱵᱩᱨᱩ ᱨᱩᱜᱤ ᱥᱤᱵ ᱵᱟᱫ ᱨᱮ, ᱤᱱᱟᱹ ᱛᱟᱭᱚᱢ ᱚᱱᱟ ᱢᱟᱲᱟᱝ ᱨᱤᱧ ᱪᱟᱞᱟᱜᱼᱟ ᱫᱤᱞᱤᱯ ᱫᱟ ᱴᱷᱮᱱ᱾ ᱫᱤᱞᱤᱯ ᱫᱟ, ᱢᱟᱹᱱᱰᱚᱞᱤ ᱤᱫᱤ ᱠᱟᱛᱮ ᱮᱢ ᱞᱟᱹᱭ ᱛᱟᱞᱟᱝ ᱛᱟᱦᱮᱱᱟ, ᱠᱟᱹᱴᱤᱡ ᱞᱟᱹᱭ ᱛᱟᱞᱟᱝ᱾ ᱟᱪᱪᱷᱟ, ᱤᱧ ᱫᱚ ᱱᱚᱰᱮ ᱫᱚ ᱢᱮᱱ ᱦᱚᱪᱚᱭᱮᱫᱟᱹᱧ, ᱦᱮᱞᱳ, ᱢᱮᱱ ᱦᱚᱪᱚᱭᱮᱫᱟᱹᱧ, ᱱᱚᱰᱮ ᱫᱚ ᱠᱳᱱᱳ ᱡᱮ ᱦᱟᱱᱠᱩ ᱴᱷᱮᱡ ᱱᱟᱠᱩ ᱴᱷᱮᱡ ᱵᱚᱱ ᱤᱭᱟᱹ ᱚᱱᱠᱟ ᱫᱚ ᱵᱟᱝ᱾ ᱢᱟᱱᱮ ᱯᱨᱤᱛᱷᱤᱵᱤ ᱡᱮ ᱵᱷᱟᱵᱛᱮ ᱟᱹᱪᱩᱨᱚᱜ ᱠᱟᱱᱟ, ᱢᱤᱫᱴᱮᱡ ᱯᱨᱤᱛᱷᱤᱵᱤ ᱵᱟᱝ ᱟᱹᱪᱩᱨᱚᱜ ᱠᱟᱱᱟ? ᱦᱮᱸ, ᱦᱮᱸ᱾ ᱟᱪᱪᱷᱟ, ᱱᱚᱣᱟ ᱦᱚᱨ ᱛᱮᱜᱮ ᱵᱚᱱ, ᱚᱱᱠᱟ ᱵᱷᱟᱵ ᱛᱮᱜᱮ ᱵᱚᱱ ᱟᱹᱰᱤ ᱦᱚᱸ ᱚᱱᱠᱟ ᱪᱟᱹᱞᱩ ᱨᱮᱱᱟᱜ᱾ ᱢᱟᱱᱮ ᱯᱨᱤᱛᱷᱤᱵᱤ ᱨᱮᱱᱟᱜ ᱢᱤᱫᱴᱮᱡ ᱜᱚᱛᱤ ᱡᱟᱭᱜᱟ ᱦᱮᱱᱟᱜ ᱛᱚ, ᱱᱚᱣᱟ ᱠᱚᱫᱚ ᱯᱩᱨᱟᱹᱴᱟ ᱵᱤᱜᱽᱜᱟᱱ ᱵᱷᱤᱛᱛᱤᱠ ᱠᱟᱱᱟ᱾ ᱦᱚᱸ, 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 ᱦᱚᱸ᱾ ᱟᱪᱪᱷᱟ, ᱛᱚᱠᱷᱚᱱ ᱫᱚ ᱱᱚᱰᱮ ᱱᱚᱝᱠᱟ ᱦᱤᱡᱩᱜ ᱠᱟᱱᱟ, ᱢᱚᱱᱮ ᱠᱚᱨᱚ ᱟᱢᱮᱢ ᱵᱟᱯᱞᱟᱭᱮᱱᱟ ᱥᱮ ᱤᱧᱤᱧ ᱵᱟᱯᱞᱟᱭᱮᱱᱟ, ᱵᱟᱹᱦᱩ ᱠᱚᱲᱟᱧ ᱵᱟᱹᱦᱩ ᱟᱫᱮᱭᱟ᱾ ᱦᱮᱸ᱾ ᱠᱩᱞᱦᱤ ᱫᱩᱣᱟᱹᱨ ᱨᱮ ᱵᱟᱹᱧ ᱪᱤᱢᱟᱹᱲᱟᱭᱟ, ᱛᱚᱵᱮ ᱛᱚ ᱚᱲᱟᱜ ᱤᱧ ᱠᱷᱟᱹᱲᱮᱭᱟ᱾ ᱦᱚᱸ, ᱦᱚᱸ, ᱦᱚᱸ᱾ ᱱᱚᱝᱠᱟ ᱜᱮ ᱪᱟᱸᱫᱚ ᱟᱹᱣᱨᱤ ᱨᱟᱠᱟᱵ ᱨᱮ ᱱᱚᱰᱮ ᱫᱚ ᱚᱱᱟ ᱫᱩᱣᱟᱹᱨ ᱫᱩᱣᱟᱹᱨᱤᱧ ᱪᱤᱢᱟᱹᱲᱟᱭ ᱠᱟᱱᱟ ᱦᱟᱸᱜ, ᱵᱟᱝᱢᱟᱭ ᱵᱚᱞᱚᱜᱼᱟᱭ ᱤᱧᱟᱹᱜ ᱚᱲᱟᱜ᱾ ᱟᱨ ᱱᱚᱰᱮᱧ ᱠᱟᱢᱚᱱᱟᱭᱟ, ᱢᱟ ᱪᱟᱸᱫᱚ ᱵᱚᱸᱜᱟ, ᱦᱚᱞᱟ ᱫᱚ ᱯᱟᱯ ᱞᱮᱫ ᱪᱚᱞᱮ ᱯᱩଣ୍ᱭᱚ ᱞᱮᱫ ᱪᱚᱞᱮ, ᱯᱟᱯ ᱯᱩଣ୍ᱭᱚ ᱫᱚ ᱞᱟᱡ ᱡᱟᱞᱟ ᱜᱮᱞᱮ ᱠᱚᱨᱟᱣ ᱞᱮᱫᱟ ᱵᱟᱲᱮ᱾ ᱟᱨ ᱛᱮᱦᱮᱧᱟᱜ ᱫᱤᱱ ᱦᱚᱸ ᱱᱟᱯᱟᱭ ᱛᱮ ᱪᱟᱪᱳ ᱠᱟᱛᱟᱞᱮᱢ᱾ ᱱᱚᱜᱼᱚ ᱱᱚᱝᱠᱟ ᱢᱤᱫᱴᱮᱱ ᱵᱚᱱ ᱱᱮᱦᱚᱨᱟ᱾ ᱟᱫᱚ ᱡᱟᱦᱟᱸ ᱥᱮᱫ ᱛᱮ ᱪᱟᱸᱫᱳᱭ ᱟᱹᱪᱩᱨᱚᱜᱼᱟ, ᱚᱱᱠᱟ ᱛᱮᱜᱮ ᱩᱪᱤᱛ ᱠᱟᱱᱟ᱾ ᱤᱭᱟᱹ ᱵᱚᱱ, ᱢᱟᱱᱮ ᱟᱛᱢᱟ ᱡᱚᱠᱷᱚᱱ ᱮᱢᱟᱭᱟ, ᱛᱚᱠᱷᱚᱱ ᱫᱚ ᱩᱞᱴᱟᱹ ᱛᱤ ᱛᱮᱢ ᱮᱢᱟᱭᱟ᱾ ᱩᱱᱤ ᱫᱚ ᱵᱚᱨᱟᱵᱚᱨ ᱡᱤᱭᱚᱱ ᱮᱢ ᱛᱟᱦᱮᱸ ᱠᱟᱱᱟ, ᱡᱚᱡᱚᱢ ᱛᱤ ᱛᱤᱧ ᱮᱢ ᱟᱠᱟᱫ ᱢᱮᱭᱟ, ᱛᱮᱦᱮᱧ ᱫᱚ ᱡᱮᱦᱮᱛᱩ ᱵᱟᱹᱱᱩᱜ ᱢᱮᱭᱟ, ᱞᱮᱸᱜᱟ ᱛᱤ ᱛᱤᱧ ᱮᱢᱟᱢᱟ᱾ ᱱᱚᱜᱼᱚ ᱱᱚᱝᱠᱟ ᱢᱤᱫᱴᱮᱱ ᱤᱭᱟᱹ ᱠᱟᱱᱟ᱾ ᱡᱮᱦᱮᱛᱩ ᱩᱱᱤ ᱫᱚ ᱵᱟᱹᱱᱩᱜ ᱢᱮᱭᱟ ᱤᱭᱟᱹ ᱨᱮ, ᱤᱧᱟᱹᱜ ᱥᱟᱠᱠᱷᱟᱛ ᱨᱮ᱾ ᱟᱨ ᱚᱱᱟ ᱱᱟᱛᱮ ᱚᱱᱟ ᱫᱚ ᱡᱚᱠᱷᱚᱱ ᱟᱛᱢᱟ ᱠᱚᱵᱚᱱ ᱮᱢᱟ ᱠᱚᱣᱟ, ᱛᱚᱠᱷᱚᱱ ᱫᱚ ᱞᱮᱸᱜᱟ ᱛᱤ ᱛᱮᱵᱚᱱ ᱮᱢᱟ ᱠᱚᱣᱟ᱾ ᱱᱚᱜᱼᱚ ᱱᱚᱝᱠᱟ ᱤᱭᱟᱹ ᱠᱟᱱᱟ᱾ ᱱᱚᱣᱟ ᱫᱚ ᱢᱟᱱᱮ ᱤᱧ ᱵᱤᱜᱽᱜᱟᱱᱤᱧ ᱤᱭᱟᱹ ᱧᱮᱞ ᱫᱟ, ᱵᱮᱠᱠᱷᱟ ᱧᱮᱞ ᱫᱟ ᱟᱨᱠᱤ᱾ ᱱᱚᱣᱟ ᱫᱚ ᱫᱟᱭ ᱫᱚ ᱢᱟᱱᱮ ᱮᱴᱟᱜ ᱤᱭᱟᱹ ᱫᱚ ᱵᱟᱝ, ᱠᱟᱨᱟᱢ ᱯᱩᱛᱷᱤ ᱦᱚᱸ ᱵᱟᱹᱧ ᱧᱟᱢ ᱠᱟᱫᱟ, ᱤᱭᱟᱹ ᱨᱮᱦᱚᱸ ᱵᱟᱝ᱾ ᱛᱚ ᱱᱚᱰᱮ ᱫᱚ ᱤᱧᱟᱹᱜ ᱡᱟ ᱤᱭᱟᱹ ᱨᱮ ᱦᱤᱡᱩᱜ ᱠᱟᱱᱟ᱾ ᱦᱳᱭ, ᱦᱳᱭ᱾ ᱦᱳᱭ᱾ ᱟᱫᱚ ᱡᱟᱠ ᱜᱮ, ᱛᱟᱦᱞᱮ ᱱᱚᱰᱮ ᱛᱟᱞᱟᱨᱤᱧ ᱞᱟᱹᱭᱮᱫ ᱛᱟᱵᱚᱱᱟ, ᱢᱮᱱᱮᱫ ᱤᱧ, ᱱᱤᱭᱟᱹ ᱢᱟᱹᱱᱰᱚᱞᱤ ᱤᱫᱤ ᱠᱟᱛᱮ ᱨᱟᱭᱱᱟᱛᱷ ᱫᱟ, ᱵᱟᱨ ᱠᱟᱛᱷᱟ ᱞᱟᱹᱭ ᱛᱟᱞᱟᱝ ᱢᱮ᱾ ᱟᱪᱪᱷᱟ, ᱟᱪᱪᱷᱟ, ᱟᱫᱚ ᱞᱟᱹᱭ ᱫᱤᱧ ᱚᱱᱟ ᱠᱷᱟᱹᱛᱤᱨ, ᱟᱫᱚ ᱥᱤᱵ ᱥᱚᱝᱠᱚᱨ ᱫᱟ ᱥᱮ, ᱦᱮᱸ, ᱚᱠᱚᱭ ᱩᱱᱤ ᱜᱮ ᱞᱟᱹᱭ ᱠᱮᱫᱟ, ᱟᱫᱚ ᱡᱟᱦᱟᱸ ᱚᱱᱟ ᱩᱞᱴᱟᱹ ᱛᱮ ᱡᱟᱦᱟᱸᱭ ᱞᱟᱹᱭ ᱫᱟ, ᱤᱧ ᱫᱚ ᱱᱟᱜ ᱚᱱᱟ ᱫᱚ ᱵᱟᱹᱧ ᱛᱤᱭᱳᱜ ᱠᱟᱫᱟ ᱥᱮ ᱟᱹᱣᱨᱤᱧ ᱟᱸᱡᱚᱢᱟ ᱥᱮ ᱩᱞᱴᱟᱹ ᱛᱮ ᱱᱟᱜ ᱚᱱᱠᱟᱱᱟᱜ ᱫᱚ ᱵᱟᱹᱱᱩᱜᱼᱟ᱾ ᱟᱫᱚ ᱟᱵᱚ ᱫᱚ ᱢᱤᱫᱴᱟᱝ ᱜᱮ ᱦᱮᱱᱟᱜ ᱛᱟᱵᱚᱱᱟ, ᱚᱱᱟ ᱞᱮᱸᱜᱟ ᱡᱚᱡᱚᱢ ᱫᱚ ᱱᱟᱜ ᱦᱮᱱᱟᱜ ᱠᱟᱫᱟ᱾ ᱦᱮᱸ, ᱟᱫᱚ ᱚᱱᱮ ᱚᱱᱟ ᱜᱮ ᱟᱵᱚ ᱫᱚ ᱡᱚᱡᱚᱢ ᱛᱤ ᱛᱮᱜᱮ ᱵᱚᱱ ᱠᱚᱨᱟᱣᱟ ᱟᱨ ᱚᱱᱠᱟ ᱛᱮᱜᱮ ᱱᱟᱜ ᱫᱷᱟᱹᱨᱛᱤ ᱡᱟᱦᱟᱸ ᱞᱮᱠᱟᱛᱮ ᱟᱹᱪᱩᱨᱚᱜ ᱠᱟᱱᱟ ᱚᱱᱠᱟ ᱜᱮᱵᱚᱱ ᱟᱹᱪᱩᱨ ᱮᱫᱟ᱾ ᱚᱱᱟ ᱫᱚ ᱢᱤᱫᱴᱮᱱ ᱱᱤᱥᱟᱹᱱ ᱵᱚᱱ ᱱᱚᱣᱟ ᱫᱚ ᱥᱤᱢᱤᱞᱟᱨᱤᱴᱤ ᱢᱮᱱᱟᱜᱼᱟ, ᱱᱚᱣᱟ ᱫᱚ ᱡᱚᱛᱚ ᱫᱟᱫᱟ, ᱫᱟᱫᱟ, ᱞᱟᱹᱭᱫᱟᱹᱧ ᱱᱚᱜᱼᱚ ᱱᱟ ᱱᱤᱥᱟᱹᱱ ᱧᱮᱞ ᱢᱮ, ᱱᱚᱜᱼᱚ ᱱᱚᱰᱮ ᱵᱤᱜᱽᱜᱟᱱ ᱵᱷᱤᱛᱛᱤᱠ ᱪᱮᱫ ᱞᱮᱠᱟ ᱡᱩᱠᱛᱤ ᱢᱮᱱᱟᱜᱼᱟ᱾ ᱟᱵᱚ ᱫᱚ ᱡᱩᱫᱤ ᱥᱟᱵ ᱢᱮ ᱢᱤᱫᱴᱮᱱ, ᱱᱚᱣᱟ ᱨᱮᱱᱟᱜ ᱪᱮᱫ ᱦᱚᱸ ᱵᱟᱵᱚ ᱵᱟᱲᱟᱭᱟ ᱟᱵᱚ᱾ ᱛᱮᱦᱮᱧ ᱧᱮᱞ ᱢᱮ ᱪᱤᱠᱟᱹ ᱛᱮᱵᱚᱱ ᱯᱟᱸᱡᱟ ᱧᱟᱢ ᱮᱫᱟ ᱟᱵᱚ ᱡᱮ ᱱᱚᱜᱼᱚᱭ ᱡᱮᱵᱚᱱ ᱟᱹᱪᱩᱨᱚᱜ ᱠᱟᱱᱟ, ᱢᱟᱱᱮ ᱫᱷᱟᱹᱨᱛᱤ, ᱱᱚᱰᱮ ᱜᱮ ᱱᱤᱥᱟᱹᱱ ᱢᱤᱫᱴᱟᱝ ᱠᱚ ᱮᱢ ᱠᱟᱫᱟ ᱡᱮ ᱫᱷᱟᱹᱨᱛᱤ ᱡᱟᱦᱟᱸ ᱞᱮᱠᱟ ᱟᱹᱪᱩᱨᱚᱜ ᱠᱟᱱᱟ ᱚᱱᱠᱟᱛᱮ ᱟᱵᱚ ᱫᱚᱵᱚᱱ ᱟᱹᱪᱩᱨᱚᱜᱼᱟ᱾ ᱩᱱᱠᱩ ᱫᱚ ᱚᱱᱟ ᱱᱤᱥᱟᱹᱱ ᱜᱮᱠᱚ ᱮᱢ ᱞᱮᱫᱟ ᱩᱱ ᱥᱚᱢᱚᱭ᱾ ᱱᱤᱛᱚᱜ ᱫᱚ ᱛᱤᱥ ᱵᱚᱱ ᱧᱟᱢ ᱠᱮᱫᱟ? ᱟᱵᱚ ᱫᱚ ᱱᱤᱛᱚᱜ ᱫᱚ, ᱟᱨ ᱱᱤᱛᱚᱜ ᱵᱚᱱ ᱥᱤᱭᱳᱨᱚᱜ ᱠᱟᱱᱟ ᱡᱮ ᱱᱤᱛᱚᱜ ᱵᱤᱜᱽᱜᱟᱱ ᱡᱚᱠᱷᱚᱱᱮ ᱯᱨᱚᱢᱟᱱ ᱠᱮᱫᱟ, ᱩᱱ ᱵᱚᱱ ᱥᱤᱭᱳᱨ ᱮᱱᱟ ᱡᱮ ᱦᱳᱭ ᱭᱟ, ᱱᱚᱣᱟ ᱫᱚ ᱱᱚᱣᱟ ᱠᱟᱱᱟ᱾ ᱢᱮᱱᱠᱷᱟᱱ ᱟᱵᱚᱨᱮᱱ ᱦᱚᱲ ᱫᱚ ᱡᱩᱜᱽ ᱡᱩᱜᱽ, ᱦᱟᱡᱟᱨ ᱦᱟᱡᱟᱨ ᱵᱚᱪᱷᱚᱨ ᱢᱟᱲᱟᱝ ᱠᱷᱚᱱ ᱜᱮ ᱱᱚᱣᱟ ᱱᱤᱥᱟᱹᱱ ᱫᱚᱠᱚ ᱮᱢ ᱟᱠᱟᱫ ᱵᱚᱱᱟ, ᱠᱤᱱᱛᱩ ᱟᱵᱚᱨᱮᱱ ᱦᱚᱲ ᱚᱱᱟ ᱵᱟᱠᱚ ᱯᱟᱸᱡᱟ ᱟᱠᱟᱫᱟ᱾ ᱥᱮ ᱠᱤᱝᱵᱟ ᱢᱤᱫᱴᱟᱝ ᱵᱟᱨᱭᱟ ᱫᱚᱠᱚ ᱵᱟᱰᱟᱭ ᱛᱟᱦᱮᱸᱜᱼᱟ᱾ ᱱᱤᱛᱚᱜ ᱟᱵᱚ ᱚᱱᱟ ᱡᱩᱫᱤ ᱚᱱᱟ ᱵᱚᱱ ᱥᱟᱵ ᱫᱚᱦᱚ ᱠᱟᱜᱼᱟ, ᱤᱧ ᱞᱟᱹᱭ ᱫᱟᱹᱧ ᱩᱞᱴᱟᱹ ᱛᱮ ᱡᱩᱫᱤ ᱟᱹᱪᱩᱨᱮᱱᱟ, ᱚᱱᱟ ᱨᱮᱱᱟᱜ ᱠᱳᱱᱳ ᱵᱷᱤᱛᱛᱤ ᱵᱟᱝ ᱦᱩᱭ ᱞᱮᱱᱟ, ᱛᱚ ᱩᱱᱤ ᱯᱟᱸᱡᱟ ᱛᱮᱦᱚᱸ ᱵᱟᱭ ᱧᱟᱢᱟ᱾ ᱡᱮᱢᱚᱱ ᱫᱤᱠᱩ ᱠᱚ, ᱫᱤᱠᱩ ᱛᱮ ᱡᱷᱚᱛᱚ ᱠᱤᱪᱷᱩ ᱜᱮ ᱩᱞᱴᱟᱹ ᱛᱮᱠᱚ ᱟᱹᱪᱩᱨᱟ᱾ ᱡᱷᱚᱛᱚ ᱡᱟᱦᱟᱸ ᱞᱮᱠᱟ ᱜᱮ ᱟᱹᱪᱩᱨᱚᱜ ᱠᱟᱱᱟᱭ, ᱦᱮᱸ, ᱩᱱᱠᱩ ᱡᱷᱚᱛᱚ ᱵᱟᱯᱞᱟ ᱦᱚᱸ ᱧᱮᱞ ᱠᱟᱜ ᱦᱮᱸ, ᱵᱟᱯᱞᱟ ᱦᱚᱸ ᱩᱞᱴᱟᱹ ᱛᱮᱠᱚ ᱟᱹᱪᱩᱨ ᱛᱟᱠᱚᱣᱟ, ᱠᱤᱱᱛᱩ ᱚᱱᱟ ᱨᱮᱱᱟᱜ ᱵᱷᱤᱛᱛᱤᱦᱤᱱ ᱠᱟᱱᱟ ᱚᱱᱟ ᱫᱚ᱾ ᱠᱤᱱᱛᱩ ᱟᱵᱚ ᱡᱩᱫᱤ ᱵᱚᱱ, ᱚᱱᱟ ᱨᱮᱱᱟᱜ ᱟᱵᱚ ᱡᱩᱫᱤ ᱵᱚᱱ ᱞᱟᱹᱭᱟ ᱪᱮᱫᱟᱜ ᱚᱱᱠᱟ ᱛᱮᱵᱚᱱ ᱟᱹᱪᱩᱨᱚᱜᱼᱟ, ᱛᱟᱦᱚᱞᱮ ᱠᱷᱟᱱ ᱜᱮ ᱵᱤᱜᱽᱜᱟᱱ ᱵᱷᱤᱛᱛᱤ ᱡᱩᱠᱛᱤ ᱦᱮᱡ ᱮᱱ ᱛᱟᱵᱚᱱᱟ᱾ ᱚ, ᱱᱚᱣᱟ ᱡᱩᱫᱤ ᱵᱚᱱ ᱯᱟᱸᱡᱟᱭᱟ, ᱱᱚᱣᱟ ᱞᱟᱹᱜᱤᱫ ᱵᱚᱱ ᱟᱹᱪᱩᱨᱮᱱᱟ, ᱚᱱᱟ ᱢᱤᱫ ᱱᱚᱢᱵᱚᱨ ᱠᱟᱱᱟ᱾ ᱟᱨ ᱞᱮᱸᱜᱟ ᱡᱚᱡᱚᱢ ᱨᱮᱱᱟᱜ ᱠᱟᱛᱷᱟ ᱫᱚ ᱦᱩᱭᱩᱜ ᱠᱟᱱᱟ ᱡᱮ ᱟᱵᱚ ᱫᱚ ᱢᱤᱫᱴᱟᱝ ᱜᱮ ᱜᱚᱡ ᱜᱩᱨ ᱚᱠᱛᱚ ᱜᱮ ᱱᱟᱜ ᱞᱮᱸᱜᱟ ᱛᱤ ᱫᱚᱵᱚᱱ ᱞᱟᱦᱟᱭᱮᱫ ᱛᱟᱵᱚᱱᱟ, ᱥᱮ ᱵᱟᱝ, ᱵᱟᱹᱲᱤᱡ ᱡᱟᱦᱟᱱᱟᱜ ᱵᱚᱱ ᱵᱟᱹᱲᱤᱡ ᱵᱚᱱ ᱢᱚᱱᱮᱭᱮᱫᱟ, ᱠᱤᱪᱷᱩ ᱡᱤᱱᱤᱥ ᱡᱩᱫᱤ ᱵᱩᱜᱤᱭᱟᱜ ᱢᱮᱱᱟᱜ ᱠᱷᱟᱱ ᱵᱟᱹᱲᱤᱡᱟᱜ ᱛᱚ ᱛᱟᱦᱮᱱ ᱜᱮᱭᱟ ᱥᱮ᱾ ᱦᱮᱸ, ᱚᱱᱟ ᱨᱮᱱᱟᱜ ᱚᱯᱳᱡᱤᱴ ᱫᱚ ᱛᱟᱦᱮᱱ ᱜᱮᱭᱟ᱾ ᱟᱫᱚ ᱚᱱᱟ ᱡᱩᱫᱤ ᱵᱚᱱ ᱡᱟᱦᱟᱸ ᱵᱚᱱ ᱢᱚᱱᱮᱭᱮᱫ ᱠᱷᱟᱱ ᱫᱚ ᱚᱱᱟ ᱫᱚ ᱞᱮᱸᱜᱟ ᱛᱤ ᱵᱚᱱ ᱪᱚᱞᱟ ᱚᱸᱰᱮ ᱫᱚ᱾ ᱟᱨ ᱢᱤᱫᱴᱟᱝ ᱠᱟᱛᱷᱟ ᱨᱮ ᱡᱚᱠᱷᱚᱱᱤᱧ ᱦᱮᱡ ᱮᱱᱟ, ᱚᱱᱟ ᱫᱚ ᱤᱧᱟᱹᱜ ᱡᱩᱠᱛᱤ ᱛᱮᱫᱚ ᱚᱱᱟᱭ ᱞᱟᱹᱭ ᱦᱚᱪᱚᱭᱮᱫᱟ᱾ ᱟᱨ ᱱᱚᱜᱼᱚᱭ ᱢᱟᱨᱟᱝ ᱵᱩᱨᱩ ᱜᱮ ᱥᱤᱵ, ᱫᱟᱫᱟ ᱞᱟᱹᱭ ᱠᱮᱫ ᱛᱟᱵᱚᱱᱟ ᱡᱮ ᱟᱵᱚᱨᱮᱱ ᱠᱚ ᱦᱟᱛᱟᱣ ᱟᱠᱟᱫ ᱠᱚᱣᱟ, ᱚᱱᱮ ᱚᱱᱟᱜᱮ ᱟᱹᱰᱤ ᱢᱟᱨᱟᱝ ᱵᱷᱩᱞ ᱠᱟᱱᱟ᱾ ᱪᱮᱫ ᱞᱮᱠᱟ ᱦᱟᱛᱟᱣ ᱵᱷᱩᱞ ᱠᱟᱱᱟᱧ ᱞᱟᱹᱭᱟ, ᱡᱮ ᱟᱵᱚ ᱡᱩᱫᱤ ᱚᱱᱠᱟ ᱥᱟᱞᱟᱜ ᱵᱚᱱ ᱪᱚᱞᱟ ᱡᱮ ᱢᱟᱨᱟᱝ ᱵᱩᱨᱩ ᱜᱮ ᱥᱤᱵ ᱠᱟᱱᱟᱭ, ᱛᱟᱦᱞᱮ ᱥᱤᱵᱤᱡ ᱮᱨᱟ ᱢᱟᱛᱚ ᱫᱩᱨᱜᱟ ᱠᱟᱱᱟᱭ᱾ ᱟᱪᱪᱷᱟ, ᱢᱟᱨᱟᱝ ᱵᱩᱨᱩ ᱡᱩᱫᱤ ᱥᱤᱵᱤᱡ, ᱩᱱᱤ ᱥᱤᱵ ᱫᱩᱨᱜᱟᱜ ᱠᱟᱱᱟ ᱠᱤᱱ ᱩᱱᱠᱤᱱ, ᱛᱟᱦᱞᱮ ᱟᱢ ᱫᱚ ᱢᱟᱨᱟᱝ ᱵᱩᱨᱩ ᱫᱚ ᱚᱠᱚᱭ ᱥᱟᱞᱟᱜ ᱮᱢ ᱛᱩᱞᱩᱡ ᱮᱭᱟ? ᱱᱚᱜᱼᱚ ᱱᱚᱰᱮ ᱢᱤᱫᱴᱟᱝ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱢᱟᱨᱟᱝ ᱵᱩᱨᱩ ᱫᱚ ᱛᱤᱥ ᱦᱚᱸ ᱱᱩᱭ ᱫᱚ ᱡᱟᱦᱮᱨ ᱟᱭᱳ ᱫᱚ ᱟᱡ ᱫᱟᱹᱭ ᱠᱟᱱᱟ, ᱱᱚᱣᱟ ᱫᱚᱵᱚᱱ ᱵᱟᱲᱟᱭᱟ᱾ ᱡᱟᱦᱮᱨ ᱟᱭᱳ, ᱚᱱᱟᱛᱮ ᱡᱟᱦᱮᱨ ᱟᱭᱳ ᱯᱳᱭᱞᱳ ᱵᱚᱱ ᱮᱢᱟᱭᱟ᱾ ᱩᱱᱠᱤᱱ ᱫᱚ ᱛᱤᱥ ᱨᱮᱦᱚᱸ ᱟᱵᱚ ᱫᱚ ᱚᱱᱠᱟ ᱫᱚ ᱵᱟᱵᱚᱱ ᱛᱩᱞᱩᱡᱮᱫ ᱠᱤᱱᱟ ᱡᱮ ᱱᱩᱠᱤᱱ ᱫᱚ ᱦᱟᱲᱟᱢ ᱵᱩᱲᱦᱤ ᱞᱮᱠᱟ᱾ ᱟᱨ ᱢᱤᱫᱴᱟᱝ ᱱᱚᱰᱮ ᱩᱫᱟᱦᱚᱨᱚᱱ ᱤᱧ ᱮᱢᱟ ᱫᱟᱫᱟ, ᱟᱢ ᱞᱩᱜᱩ ᱵᱩᱨᱩ ᱨᱮᱱᱟᱜ ᱡᱟᱦᱟᱸ ᱠᱟᱛᱷᱟ ᱠᱚ ᱞᱟᱹᱭᱫᱟ, ᱦᱮᱸ ᱥᱮ ᱵᱟᱝ? ᱞᱩᱜᱩ ᱵᱩᱨᱩ ᱨᱮ ᱵᱟᱝᱢᱟ ᱫᱷᱚᱨᱚᱢ ᱜᱟᱲ ᱠᱟᱱᱟ, ᱤᱧ ᱵᱟᱛᱟᱣ ᱠᱮᱫᱟ, ᱦᱮᱸ, ᱡᱚᱛᱚ ᱜᱮ, ᱠᱤᱱᱛᱩ ᱚᱸᱰᱮᱱᱟᱜ ᱡᱟᱦᱟᱸ ᱠᱚᱱᱥᱮᱯᱴ ᱠᱚ ᱞᱟᱹᱭᱫᱟ, ᱡᱮ ᱩᱱᱤ ᱢᱟᱨᱟᱝ ᱞᱩᱜᱩ ᱵᱟᱵᱟ, ᱞᱩᱜᱩ ᱟᱭᱳ᱾ ᱟᱨ ᱞᱩᱜᱩ ᱵᱟᱵᱟ ᱫᱚ ᱦᱩᱭᱩᱜ ᱠᱟᱱᱟ ᱢᱟᱨᱟᱝ ᱵᱩᱨᱩ, ᱟᱨ ᱞᱩᱜᱩ ᱟᱭᱳ ᱫᱚ ᱛᱟᱦᱞᱮ ᱚᱠᱚᱭ ᱠᱟᱱᱟ? ᱢᱟ ᱵᱟᱵᱟ, ᱟᱫᱚᱧ ᱵᱩᱡᱷᱟᱹᱣᱟᱹᱧ ᱯᱮ᱾ ᱩᱱᱤ ᱠᱤ ᱡᱟᱦᱮᱨ ᱟᱭᱳ ᱦᱩᱭ ᱫᱟᱲᱮᱭᱟᱜᱼᱟᱭ? ᱩᱱᱠᱤᱱ ᱢᱟ ᱵᱚᱭᱦᱟ ᱠᱟᱱᱟ ᱠᱤᱱ, ᱪᱤᱠᱟᱹᱛᱮ ᱞᱩᱜᱩ ᱵᱟᱵᱟ ᱦᱩᱭᱩᱜᱼᱟ, ᱞᱩᱜᱩ ᱟᱭᱳ ᱦᱩᱭᱩᱜᱼᱟᱭ? ᱚᱱᱮ ᱚᱱᱟ ᱠᱚᱱᱥᱮᱯᱴ ᱮᱠᱫᱚᱢ ᱵᱷᱩᱞ ᱠᱟᱱᱟ, ᱚᱱᱟ ᱫᱚ ᱵᱟᱝ ᱠᱟᱱᱟ, ᱚᱸᱰᱮᱱᱟᱜ ᱠᱟᱹᱦᱱᱤ ᱫᱚ ᱟᱞᱟᱫᱟ ᱠᱟᱱᱟ᱾ ᱟᱨ ᱟᱵᱚᱨᱮᱱ, ᱱᱚᱣᱟ ᱡᱟᱦᱟᱸ ᱫᱚ, ᱱᱤᱭᱟᱹ ᱡᱟᱦᱟᱸ ᱩᱱᱤ ᱢᱟᱨᱟᱝ ᱵᱩᱨᱩ ᱜᱮ ᱥᱤᱵ ᱜᱮ ᱢᱟᱨᱟᱝ ᱵᱩᱨᱩ, ᱦᱮᱸ ᱥᱮ? ᱱᱚᱣᱟ ᱠᱚᱱᱥᱮᱯᱴ ᱟᱵᱚ ᱥᱟᱶᱛᱟ ᱨᱮ ᱟᱹᱰᱤ ᱵᱮᱲᱟ ᱛᱮ, ᱚᱱᱟ ᱢᱤᱫ ᱫᱷᱟᱣ ᱢᱟᱲᱟᱝ ᱦᱚᱸᱞᱟᱝ ᱨᱚᱯᱚᱲ ᱞᱮᱱᱟ ᱢᱤᱫᱴᱮᱱ ᱚᱱᱠᱟ ᱴᱮᱞᱤᱠᱚᱢ ᱪᱮᱱᱮᱞ ᱥᱟᱶᱛᱮ, ᱦᱮᱸ ᱥᱮ? ᱩᱱᱤ ᱦᱚᱸ ᱱᱚᱜᱼᱚᱭ ᱞᱟᱹᱭᱮᱫᱼᱟ ᱡᱮ ᱟᱞᱮ ᱱᱚᱰᱮ ᱡᱩᱫᱤ ᱚᱱᱟ ᱵᱟᱭ ᱞᱟᱹᱭᱮᱫ ᱛᱟᱦᱮᱸᱜᱼᱟ ᱡᱮ ᱤᱧ ᱫᱚ ᱚᱱᱠᱟ, ᱚᱱᱟ ᱡᱩᱫᱤ ᱢᱟᱨᱟᱝ ᱵᱩᱨᱩ ᱜᱮ ᱥᱤᱵ, ᱥᱤᱵ ᱜᱮ ᱢᱟᱨᱟᱝ ᱵᱩᱨᱩ, ᱱᱚᱣᱟ ᱡᱩᱫᱤ ᱤᱧ ᱚᱱᱟ ᱩᱱᱤᱭᱟᱜ ᱪᱤᱛᱟᱹᱨ ᱵᱟᱹᱧ ᱞᱟᱜᱟᱣᱟ, ᱛᱟᱦᱞᱮ ᱤᱧ ᱠᱚ ᱫᱟᱞ ᱜᱩᱸᱰᱟᱹᱭᱤᱧᱟ ᱠᱚ᱾ ᱱᱚᱣᱟᱭ ᱞᱟᱹᱭᱟᱫ ᱞᱟᱝ ᱛᱟᱦᱮᱸᱫ᱾ ᱦᱳᱭ, ᱦᱳᱭ, ᱦᱳᱭ᱾ ᱟᱢ ᱵᱩᱡᱷᱟᱹᱣ ᱫᱟᱲᱮᱭᱟᱜ ᱠᱟᱱᱟᱢ ᱫᱟᱫᱟ? ᱚᱱᱟ ᱫᱚ ᱜᱨᱟᱥ ᱫᱟᱫᱟ᱾ ᱟᱨ ᱢᱤᱫᱴᱟᱝ ᱤᱧ ᱞᱟᱹᱭ ᱫᱟ, ᱟᱨ ᱢᱤᱫᱴᱟᱝ ᱤᱧ ᱞᱟᱹᱭ ᱞᱮᱜᱮ᱾ ᱟᱵᱚᱨᱮᱱ ᱦᱚᱲ ᱱᱚᱜᱼᱚ ᱱᱟ ᱪᱮᱫᱟᱜ ᱠᱚ ᱚᱱᱠᱟ ᱠᱚ ᱪᱟᱞᱟᱣ ᱠᱟᱱᱟ ᱱᱚᱰᱮᱱᱟᱜ? ᱟᱥᱚᱞᱮ ᱱᱚᱜᱼᱚᱭ ᱛᱮᱦᱮᱧ ᱟᱹᱰᱤ ᱦᱚᱲ ᱜᱮ ᱟᱵᱚ ᱫᱚ ᱢᱟᱱᱮ ᱪᱮᱫ ᱞᱮᱠᱟ ᱵᱚᱱ ᱜᱨᱟᱥ ᱠᱟᱱᱟ ᱵᱚᱱ, ᱦᱤᱱᱫᱩ ᱠᱚᱨᱚᱱᱚᱜ ᱠᱟᱱᱟ ᱵᱚᱱ, ᱱᱚᱜᱼᱚ ᱱᱟ ᱜᱮ ᱯᱨᱚᱛᱤ ᱢᱩᱦᱩᱨᱛᱮ ᱨᱮ ᱵᱟᱵᱚ ᱵᱩᱡᱽ ᱫᱟᱲᱮᱭᱟᱜ ᱠᱟᱱᱟ᱾ ᱛᱮᱦᱮᱧ ᱟᱵᱚ ᱢᱟᱱᱮ ᱪᱮᱫ ᱞᱮᱠᱟ ᱨᱤᱦᱤᱴ ᱥᱟᱺᱦᱤᱡ ᱱᱚᱜᱼᱚ ᱱᱟ ᱫᱷᱚᱨᱚᱢ ᱪᱮᱛᱟᱱ ᱨᱮ ᱛᱟᱦᱮᱱ ᱵᱟᱵᱚ ᱛᱟᱦᱮᱸ ᱫᱟᱲᱮᱭᱟᱜ ᱠᱟᱱᱟ, ᱢᱟᱱᱮ ᱮᱴᱟᱜ ᱦᱚᱲ ᱵᱚᱱ ᱯᱷᱳᱞᱳᱭᱮᱫ ᱠᱚᱣᱟ᱾ ᱠᱮᱪᱮᱫᱮᱫ ᱢᱤᱭᱟᱹᱧ, ᱢᱤᱫᱴᱮᱱ ᱠᱩᱠᱞᱤ ᱟᱛᱮᱧ ᱦᱤᱡᱩᱜ ᱠᱟᱱᱟ, ᱫᱤᱞᱤᱯ ᱫᱟ᱾ ᱦᱮᱸ᱾ ᱫᱤᱞᱤᱯ ᱫᱟ ᱴᱷᱮᱱ ᱦᱤᱡᱩᱜᱼᱟ᱾ ᱫᱟᱫᱟ, ᱛᱤᱦᱤᱧ ᱟᱵᱚ ᱥᱟᱶᱛᱟ ᱨᱮ ᱟᱹᱰᱤ ᱜᱟᱱ ᱥᱟᱱᱛᱟᱲ ᱚᱲᱟᱜ ᱨᱮ ᱫᱤᱠᱩ ᱠᱚᱨᱮᱱ ᱵᱚᱸᱜᱟ ᱵᱩᱨᱩ ᱠᱚᱣᱟᱜ ᱪᱤᱛᱟᱹᱨ, ᱯᱷᱳᱴᱳ ᱟᱨ ᱢᱩᱨᱛᱤ ᱠᱚ ᱧᱮᱞᱚᱜ ᱠᱟᱱᱟ᱾ ᱱᱚᱣᱟ ᱪᱮᱛᱟᱱ ᱨᱮ ᱪᱮᱫ ᱮᱢ ᱞᱟᱹᱭᱟ? ᱱᱚᱣᱟ ᱪᱮᱛᱟᱱ ᱨᱮ ᱪᱮᱫ ᱤᱧ ᱞᱟᱹᱭ ᱟᱢᱟ, ᱢᱟᱱᱮ ᱟᱵᱚ ᱫᱚ ᱢᱟᱱᱮ ᱟᱹᱰᱤ ᱠᱷᱟᱴᱚ ᱢᱟᱪᱷᱟ ᱛᱮᱢ ᱞᱟᱹᱭ ᱛᱟᱵᱚᱱᱟ᱾ ᱦᱮᱸ, ᱢᱟᱱᱮ ᱱᱚᱣᱟ ᱫᱚ ᱤᱧ ᱞᱟᱹᱭ ᱟᱢᱟ, ᱟᱵᱚ ᱛᱚ ᱟᱵᱚᱣᱟᱜ ᱥᱟᱢᱟᱡᱤᱠ ᱪᱚᱨᱪᱟ ᱨᱮᱫᱚ ᱚᱠᱚᱭ ᱦᱚᱸ ᱵᱟᱠᱚ ᱥᱩᱨᱩᱜᱼᱟ᱾ ᱠᱤᱱᱛᱩ ᱱᱚᱣᱟ ᱪᱤᱛᱟᱹᱨ ᱫᱚ ᱟᱹᱰᱤ ᱡᱳᱨ ᱠᱚ ᱧᱤᱨ ᱥᱩᱨᱩᱜᱼᱟ᱾ ᱟᱫᱚ ᱚᱱᱮ ᱪᱮᱫ ᱞᱮᱠᱟ ᱵᱟᱝ ᱜᱚᱞᱯᱚ ᱨᱮ ᱵᱟᱝ ᱦᱮᱱᱟᱜᱼᱟ, ᱪᱤᱞᱤ ᱠᱟᱱᱟ ᱠᱚ, ᱧᱮᱞᱮ ᱠᱟᱱᱟ ᱠᱚ, ᱪᱤᱞᱤ ᱠᱟᱱᱟ ᱠᱚ, ᱧᱮᱞᱮ ᱠᱟᱱᱟ, ᱤᱧ ᱦᱚᱸᱧ ᱧᱮᱞᱮ ᱠᱟᱱᱟ, ᱧᱮᱞᱮ ᱢᱟᱱᱮ ᱧᱮᱞ ᱥᱮᱫ ᱠᱚ ᱛᱩᱲᱩ ᱠᱟᱱᱟ᱾ ᱚᱱᱟ ᱫᱚ ᱵᱟᱝ, ᱡᱚᱛᱚ ᱦᱚᱲ ᱟᱨ ᱧᱮᱧᱮᱞ ᱠᱚ ᱦᱮᱞᱟᱜ ᱠᱟᱱᱟ, ᱟᱠᱚ ᱦᱚᱸᱠᱚ ᱛᱩᱲ ᱦᱚᱪᱚᱜ ᱠᱟᱱᱟ᱾ ᱡᱟᱥ ᱵᱟᱵᱲᱮ ᱦᱚᱸ ᱧᱮᱞ ᱢᱮ, ᱵᱟᱠᱷᱟᱡ ᱵᱟᱵᱲᱮ ᱦᱚᱸᱠᱚ ᱢᱮᱱᱟ ᱠᱟ, ᱵᱷᱚᱜᱚᱵᱟᱱ ᱱᱤᱨᱟᱠᱟᱨ᱾ ᱟᱠᱚ ᱦᱚᱸᱠᱚ ᱢᱮᱱᱟ ᱱᱤᱨᱟᱠᱟᱨ᱾ ᱦᱳᱭ᱾ ᱪᱟᱴᱚᱜ ᱨᱮ ᱟᱠᱚᱣᱟᱜ ᱨᱩᱡᱤ ᱨᱳᱡᱽᱜᱟᱨ ᱦᱚᱛᱮᱡ ᱛᱮ ᱟᱠᱟᱨ ᱠᱚ ᱵᱮᱱᱟᱣ ᱠᱟᱫᱟ᱾ ᱵᱟᱠᱷᱟᱡ ᱩᱱᱠᱩ ᱦᱚᱸᱠᱚ ᱢᱮᱱᱟ ᱡᱮ ᱵᱷᱚᱜᱚᱵᱟᱱ ᱱᱤᱨᱟᱠᱟᱨ, ᱩᱱᱠᱩᱣᱟᱜ ᱦᱚᱸ ᱢᱮᱱᱟᱜᱼᱟ᱾ ᱛᱚ ᱪᱟᱴᱚᱜ ᱵᱟᱵᱲᱮ, ᱟᱫᱚ ᱱᱚᱣᱟ ᱠᱚᱨᱮᱱ ᱱᱩᱠᱩ ᱵᱟᱵᱲᱮ ᱠᱚᱫᱚ ᱵᱟᱠᱚ ᱵᱟᱵᱲᱮ, ᱵᱷᱚᱜᱚᱵᱟᱱ ᱦᱚᱸ ᱢᱮᱱᱟᱭᱟ ᱱᱤᱨᱟᱠᱟᱨ ᱜᱮᱭᱟ᱾ ᱡᱟᱦᱟᱸ ᱥᱮᱫ ᱟᱠᱚᱨᱮᱱ ᱢᱩᱨᱛᱤ ᱦᱮᱱᱟᱭᱟ, ᱚᱸᱰᱮ ᱧᱮᱞ ᱢᱮ ᱯᱮᱭᱟ ᱠᱟᱹᱴᱤᱡ ᱠᱟᱹᱴᱤᱡ ᱫᱷᱤᱨᱤ ᱦᱮᱱᱟᱜ ᱛᱟᱠᱚᱣᱟ᱾ ᱚᱱᱟ ᱢᱩᱨᱛᱤ ᱨᱮᱫᱚ ᱦᱚᱲ ᱠᱚ ᱵᱷᱚᱸᱰᱟᱢᱤᱭᱮᱫ ᱠᱚᱣᱟ᱾ ᱟᱨ ᱞᱟᱛᱟᱨ ᱨᱮ ᱯᱮᱭᱟ ᱠᱟᱹᱴᱤᱡ ᱠᱟᱹᱴᱤᱡ ᱫᱷᱤᱨᱤ ᱦᱮᱱᱟᱜᱼᱟ, ᱚᱱᱟ ᱫᱚᱠᱚ ᱯᱩᱡᱟᱹᱭᱮᱫᱟ, ᱩᱱᱠᱩ ᱫᱚ ᱥᱨᱤᱥᱴᱤ ᱥᱛᱷᱤᱛᱤ ᱞᱚᱭ᱾ ᱦᱮᱸ᱾ ᱮᱢᱱᱤ ᱜᱮ ᱟᱥᱚᱞ ᱯᱩᱡᱟᱹ ᱛᱟᱠᱚ ᱚᱱᱟ ᱫᱚ ᱠᱟᱱᱟ ᱨᱳᱡᱽᱜᱟᱨ ᱦᱚᱛᱮᱡ ᱛᱮ, ᱠᱤᱱᱛᱩ ᱟᱠᱚ ᱦᱚᱸᱠᱚ ᱵᱟᱲᱟᱭᱟ ᱢᱩᱨᱛᱤ ᱯᱩᱡᱟᱹ ᱫᱚ ᱵᱟᱝ ᱠᱟᱱᱟ, ᱛᱤ ᱯᱩᱡᱟᱹ ᱵᱟᱝ ᱠᱟᱱᱟ᱾ ᱠᱤᱱᱛᱩ ᱦᱚᱲ ᱥᱟᱵ ᱫᱚᱦᱚ ᱞᱟᱹᱜᱤᱫ ᱱᱚᱣᱟ ᱠᱟᱨᱵᱟᱨ ᱠᱚ ᱪᱟᱹᱞᱩᱭᱮᱫᱟ᱾ ᱦᱮᱸ, ᱦᱚᱲ ᱥᱟᱵ ᱫᱚᱦᱚ ᱞᱟᱹᱜᱤᱫ ᱠᱟᱨᱵᱟᱨ ᱵᱚᱞᱚ ᱟᱠᱚ᱾ ᱟᱫᱚ ᱱᱚᱝᱠᱟ ᱛᱮ ᱱᱚᱜᱼᱚᱭ ᱟᱵᱚ ᱦᱚᱸ, ᱟᱫᱚ ᱟᱵᱚ ᱢᱟ ᱵᱟᱵᱚᱱ ᱵᱟᱲᱟᱭᱟ, ᱫᱟᱲᱮ ᱵᱚᱱ ᱯᱩᱡᱟᱹᱭᱟ, ᱟᱫᱚ ᱡᱟᱦᱟᱸ ᱛᱤᱥ ᱠᱷᱟᱡ ᱜᱮ ᱯᱩᱡᱟᱹ ᱢᱮᱱᱟᱜ ᱠᱚᱣᱟ, ᱟᱠᱟᱨ ᱡᱩᱫᱤ ᱵᱚᱱ ᱧᱮᱞ ᱠᱟᱜ ᱠᱚᱣᱟ, ᱚᱱᱮ ᱢᱤᱫᱴᱮᱡ ᱜᱚᱞᱯᱚ ᱵᱟᱹᱧ ᱧᱮᱞ ᱞᱮᱫᱟ, ᱢᱮᱱᱫᱟᱢ ᱚᱸᱰᱮ ᱠᱚ ᱦᱮᱞᱟᱜ ᱠᱟᱱᱟ, ᱟᱫᱚ ᱠᱚ ᱛᱩᱲ ᱦᱚᱪᱚᱜ ᱠᱟᱱᱟ, ᱧᱮᱞᱮ ᱴᱷᱮᱡ, ᱟᱨ ᱱᱩᱭ ᱢᱮᱱᱫᱟ, "ᱪᱤᱞᱤ ᱠᱟᱱᱟ ᱠᱚ ᱭᱟ?" ᱢᱮᱱᱫᱟ, "ᱧᱮᱞᱮ ᱠᱟᱱᱟ ᱠᱚ᱾" ᱤᱧ ᱦᱚᱸ ᱛᱟᱦᱞᱮ ᱧᱮᱞ ᱟᱹᱜᱩ ᱞᱟᱹᱜᱤᱫ, ᱵᱟᱝ ᱢᱮᱱ ᱧᱮᱞ ᱠᱚ ᱛᱩᱲ ᱠᱟᱱᱟ᱾ ᱧᱮᱞᱮ ᱠᱟᱱᱟ, ᱧᱮᱞᱮ ᱠᱟᱱᱟ, ᱡᱚᱠᱷᱚᱱ ᱠᱚ ᱛᱩᱲ ᱦᱚᱪᱚᱜ ᱠᱟᱱᱟ, ᱡᱟᱥᱴ ᱟᱵᱚ ᱚᱱᱠᱟ ᱧᱮᱞᱮ ᱠᱟᱱᱟ, ᱟᱠᱟ ᱥᱮᱫ ᱠᱚ ᱧᱤᱨ ᱠᱟᱜ ᱛᱟᱵᱚᱱᱟ᱾ ᱟᱫᱚ ᱩᱱᱠᱩ ᱠᱚᱣᱟᱜ ᱢᱟᱱᱮ ᱪᱤᱠᱟ ᱵᱷᱟᱵᱛᱮ ᱤᱭᱟᱹ ᱠᱚ ᱦᱩᱭᱩᱜᱼᱟ, ᱱᱩᱠᱩ ᱟᱵᱚᱣᱟᱜ ᱤᱭᱟᱹ ᱥᱮ ᱚᱨ ᱟᱹᱜᱩ ᱠᱚ ᱦᱩᱭᱩᱜᱼᱟ, ᱱᱤᱭᱟᱹ ᱜᱮ᱾ ᱱᱚᱣᱟ ᱫᱚ ᱮᱠᱪᱩᱭᱮᱞᱤ ᱵᱟᱵᱲᱮ ᱞᱟᱡ ᱵᱚᱞᱚ᱾ ᱤᱧ ᱫᱟᱫᱟ ᱠᱟᱹᱴᱤᱡ ᱤᱧ ᱞᱟᱹᱭ ᱞᱮᱜᱮ ᱚᱱᱟ ᱵᱟᱠᱷᱨᱟ ᱛᱮ, ᱪᱮᱫᱟᱜ ᱠᱚ ᱚᱱᱠᱟᱜ ᱠᱟᱱ ᱛᱟᱵᱚᱱᱟ, ᱦᱮᱸ? ᱦᱮᱸ, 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 ᱦᱮᱸ᱾ ᱴᱨᱟᱭᱤᱵᱽ ᱴᱤᱵᱷᱤ ᱨᱮ ᱛᱮᱦᱮᱧ ᱜᱤᱧ ᱧᱮᱞᱮᱫ ᱛᱟᱦᱮᱸᱜ, ᱦᱮᱸ᱾ ᱟᱫᱚ ᱱᱚᱜᱼᱚ ᱱᱚᱰᱮᱱᱟᱜ ᱧᱮᱞ ᱯᱮ, ᱩᱱᱠᱩ ᱵᱟᱝᱢᱟ ᱡᱷᱚᱛᱚ ᱦᱚᱲ ᱜᱮ ᱚᱱᱟ ᱟᱛᱳ ᱨᱮᱫᱚ ᱡᱷᱚᱛᱚ ᱦᱚᱲ ᱜᱮ ᱡᱟ ᱡᱟᱹᱛ ᱢᱤᱫᱴᱟᱝ ᱵᱚᱸᱜᱟ ᱢᱩᱨᱛᱤ ᱯᱩᱡᱟᱹ ᱠᱚ ᱠᱷᱟᱹᱲ ᱟᱠᱟᱱ ᱛᱮᱠᱚ ᱫᱚᱦᱚ ᱟᱠᱟᱱᱟ᱾ ᱟᱫᱚ ᱚᱱᱮ ᱚᱱᱟ ᱫᱷᱟᱨᱮ ᱫᱚ, ᱵᱚᱨᱫᱷᱚᱢᱟᱱ, ᱦᱩᱜᱽᱞᱤ, ᱚᱱᱟ ᱫᱷᱟᱨᱮ ᱫᱚ ᱵᱮᱥᱤᱨ ᱵᱷᱟᱜᱽ ᱦᱚᱲ ᱜᱮ, ᱢᱟᱱᱮ ᱚᱸᱰᱮ ᱧᱮᱞ ᱢᱮ, ᱟᱵᱚ ᱱᱟᱦᱟᱜ ᱥᱟᱱᱛᱟᱲ ᱠᱟᱹᱴᱤᱡ ᱠᱚ ᱠᱚᱢ ᱜᱮᱭᱟ, ᱢᱟᱱᱮ ᱩᱱᱠᱩ ᱫᱚ ᱠᱟᱹᱴᱤᱡ ᱫᱤᱠᱩ ᱜᱷᱮᱥᱟ ᱟᱠᱟᱱᱟ ᱠᱚ, ᱚᱱᱟᱛᱮ ᱧᱮᱞ ᱢᱮ ᱫᱤᱠᱩ ᱴᱷᱮᱱ ᱠᱤᱪᱷᱩ ᱠᱚ ᱜᱮᱨᱟᱥ ᱠᱟᱱᱟ᱾ ᱡᱩᱫᱤ ᱟᱞᱮᱭᱟᱜ ᱱᱚᱜᱼᱚ ᱵᱤᱨ ᱫᱤᱥᱚᱢ ᱦᱤᱡᱩᱜᱼᱟ ᱫᱟᱫᱟ, ᱡᱷᱟᱲᱜᱨᱟᱢ ᱨᱮᱱᱟᱜ ᱱᱚᱣᱟ ᱮᱠᱫᱚᱢ ᱱᱚᱣᱟ ᱯᱩᱨᱩᱞᱤᱭᱟᱹ ᱡᱟᱯᱟᱜ ᱫᱷᱟᱨᱮ, ᱱᱚᱰᱮ ᱫᱚ ᱟᱹᱰᱤᱴᱟᱜ ᱜᱮ ᱥᱟᱱᱛᱟᱲᱟᱜ, ᱢᱟᱱᱮ ᱥᱟᱱᱛᱟᱲᱚᱛᱛᱚ ᱠᱚ ᱥᱟᱵ ᱫᱚᱦᱚ ᱠᱟᱫᱟ᱾ ᱟᱢ ᱡᱟᱦᱟᱸ ᱱᱤᱭᱟᱹ ᱜᱮᱢ ᱡᱩᱫᱤᱢ ᱞᱟᱹᱭᱟ, ᱵᱚᱸᱜᱟ ᱵᱩᱨᱩ ᱤᱭᱟᱹ ᱦᱟᱨᱟᱜ ᱠᱟᱱᱟ, ᱩᱱᱤ ᱡᱚᱠᱷᱚᱱᱮ ᱚᱞᱚᱜ ᱯᱟᱲᱦᱟᱣ ᱠᱟᱱᱟ, ᱩᱱᱤ ᱡᱷᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱯᱳᱭᱞᱳ ᱨᱚᱲ ᱠᱚ ᱟᱫ ᱠᱟᱫᱟ᱾ ᱡᱚᱠᱷᱚᱱ ᱜᱮ ᱚᱸᱰᱮᱱ ᱦᱚᱲ ᱵᱮᱥᱤ ᱵᱟᱹᱲᱛᱤ ᱠᱟᱭᱛᱮ ᱦᱚᱲ ᱜᱮ ᱡᱟᱦᱟᱸᱭ ᱵᱟᱡᱟᱨ ᱨᱮᱠᱚ ᱛᱟᱦᱮᱱ ᱠᱟᱱᱟ, ᱫᱤᱠᱩ ᱛᱮᱠᱚ ᱨᱚᱲ ᱮᱫᱟ᱾ ᱛᱟᱨ ᱢᱟᱱᱮ ᱪᱮᱫ? ᱫᱤᱠᱩ ᱛᱮ ᱨᱚᱲ ᱠᱟᱫᱟᱢ ᱢᱟᱱᱮ ᱟᱢ ᱦᱟᱹᱱᱤᱭᱟᱜ ᱡᱷᱚᱛᱚ ᱠᱤᱪᱷᱩᱢ ᱦᱟᱛᱟᱣ ᱠᱟᱫᱟ᱾ ᱟᱲᱟᱝ ᱢᱤᱫᱴᱟᱝ ᱵᱤᱥᱟᱞ, ᱵᱤᱥᱟᱞ ᱡᱤᱱᱤᱥ ᱠᱟᱱᱟ, ᱟᱹᱰᱤ ᱵᱷᱟᱭᱴᱟᱞ ᱯᱚᱭᱮᱱᱴ ᱠᱟᱱᱟ᱾ ᱦᱮᱸ, ᱦᱮᱸ, ᱟᱵᱚᱨᱮᱱ ᱜᱩᱨᱩ ᱜᱚᱢᱠᱮ ᱫᱚ ᱞᱟᱹᱭ ᱠᱟᱫᱟ, ᱚᱱᱟ ᱠᱟᱛᱷᱟ ᱫᱚ ᱡᱷᱚᱛᱚ ᱜᱮᱵᱚᱱ ᱵᱟᱲᱟᱭᱟ᱾ ᱱᱚᱜᱼᱚ ᱱᱚᱰᱮ ᱟᱵᱚᱨᱮᱱ ᱦᱚᱲ ᱠᱳᱞᱠᱟᱛᱟ ᱨᱮᱠᱚ ᱯᱟᱲᱦᱟᱜ ᱠᱟᱱᱟ, ᱩᱱᱠᱩ ᱜᱤᱫᱽᱨᱟᱹ ᱫᱚ ᱪᱮᱫ ᱛᱮᱦᱚᱸ ᱵᱟᱠᱚ ᱵᱩᱡᱟ᱾ ᱩᱱᱠᱩ ᱟᱢ ᱠᱩᱞᱤᱭᱮᱢ, ᱦᱤᱱᱫᱩ ᱜᱮ ᱟᱡ ᱫᱷᱚᱨᱚᱢᱮ ᱞᱟᱹᱭ ᱛᱟᱭᱟ, ᱟᱨ ᱵᱚᱸᱜᱟ ᱵᱩᱨᱩ ᱦᱚᱸ ᱡᱷᱚᱛᱚ ᱜᱮ ᱞᱟᱹᱭ ᱛᱟᱭᱟ᱾ ᱟᱫᱚ ᱪᱮᱫᱟᱜ ᱵᱟᱝ ᱵᱟᱲᱟᱭ ᱨᱮᱱᱟᱜ ᱠᱟᱨᱚᱱ ᱫᱚ ᱦᱩᱭᱩᱜ ᱠᱟᱱ ᱛᱟᱭᱟ, ᱟᱡ ᱡᱟᱦᱟᱸ ᱠᱟᱞᱪᱟᱨ ᱨᱮ ᱦᱟᱨᱟᱜ ᱠᱟᱱᱟ, ᱡᱟᱦᱟᱸ ᱟᱡᱟᱜ ᱟᱛᱳ ᱚᱲᱟᱜ ᱥᱩᱨ ᱨᱮ, ᱟᱡᱟᱜ ᱚᱲᱟᱜ ᱥᱩᱨ ᱨᱮ ᱡᱟᱦᱟᱸᱭ ᱢᱮᱱᱟᱭᱟ, ᱩᱱᱤ ᱢᱟᱛᱚ ᱚᱱᱟᱭ ᱧᱮᱞ ᱟᱠᱟᱫᱟ, ᱟᱡ ᱡᱟᱦᱟᱸᱭ ᱛᱮ ᱯᱟᱲᱦᱟᱣ ᱠᱟᱱᱟᱭ, ᱟᱠᱚ ᱚᱱᱟ ᱢᱟᱭᱤᱱᱰ ᱨᱮᱠᱚ ᱵᱚᱞᱚ ᱟᱠᱚ ᱠᱟᱱᱟ᱾ ᱟᱪᱪᱷᱟ, ᱤᱥᱠᱩᱞ ᱨᱮ ᱡᱚᱠᱷᱚᱱᱮ ᱯᱟᱲᱦᱟᱜ ᱠᱟᱱᱟ, ᱟᱢ ᱧᱮᱞ ᱢᱮ, ᱚᱸᱰᱮ ᱩᱱ ᱠᱷᱟᱱ ᱜᱮ ᱦᱟᱱᱠᱩᱣᱟᱜ ᱡᱟᱦᱟᱸ ᱦᱤᱱᱫᱩᱣᱟᱜ ᱪᱟᱹᱞ, ᱮᱠᱪᱩᱭᱮᱞᱤ ᱛᱚ ᱵᱷᱟᱨᱚᱛᱤᱭᱚ ᱥᱚᱝᱵᱤᱫᱷᱟᱱ ᱞᱮᱠᱟᱛᱮ ᱫᱚ ᱤᱥᱠᱩᱞ ᱨᱮᱫᱚ ᱟᱢ ᱫᱚ ᱵᱟᱢ ᱵᱚᱸᱜᱟ ᱫᱟᱲᱮᱭᱟᱜᱼᱟ, ᱠᱤᱱᱛᱩ ᱟᱠᱚ ᱡᱮ ᱦᱤᱱᱫᱩ ᱨᱮᱱᱟᱜ, ᱢᱟᱱᱮ ᱱᱚᱰᱮ ᱠᱚ ᱪᱟᱞᱟᱣ ᱮᱫᱟ, ᱠᱟᱨᱵᱟᱨ ᱮᱫᱟ ᱠᱚ, ᱚᱱᱟ ᱫᱚ ᱚᱸᱰᱮ ᱠᱷᱚᱱᱟᱜ, ᱚᱸᱰᱮ ᱨᱮ ᱧᱮᱞ ᱢᱮ, ᱮᱴᱟᱜ ᱵᱚᱸᱜᱟ ᱠᱚᱫᱚ ᱪᱮᱫᱟᱜ ᱵᱟᱝ ᱦᱩᱭᱩᱜ ᱠᱟᱱᱟ? ᱛᱟᱦᱞᱮ ᱤᱧ ᱞᱟᱹᱭᱟ, ᱱᱚᱰᱮ ᱛᱚ ᱫᱷᱚᱨᱢᱚ ᱱᱤᱨᱚᱯᱮᱠᱠᱷᱚ ᱠᱟᱱᱟ, ᱱᱩᱠᱩ ᱠᱷᱨᱤᱥᱪᱟᱱᱟᱜ ᱦᱚᱸᱛᱚ ᱦᱩᱭ ᱠᱚᱜᱼᱟ, ᱩᱠᱩᱨ ᱵᱟᱝ ᱦᱩᱭᱩᱜ ᱠᱟᱱᱟ᱾ ᱟᱪᱪᱷᱟ, ᱱᱚᱰᱮ ᱥᱤᱠᱟᱜ ᱦᱚᱸᱛᱚ ᱦᱩᱭ ᱠᱚᱜᱼᱟ, ᱵᱟᱝ ᱦᱩᱭᱩᱜ ᱠᱟᱱᱟ᱾ ᱟᱪᱪᱷᱟ, ᱱᱚᱰᱮ ᱱᱩᱠᱩ ᱛᱩᱲᱩᱠᱟᱜ ᱦᱚᱸ ᱵᱟᱝ ᱦᱩᱭᱩᱜ ᱠᱟᱱᱟ ᱚᱱᱟ ᱥᱠᱩᱞ ᱠᱚᱨᱮ᱾ ᱛᱩᱲᱩᱠ ᱜᱤᱫᱽᱨᱟᱹ ᱠᱤ ᱵᱟᱹᱱᱩᱜ ᱠᱚᱣᱟ? ᱦᱮᱱᱟᱜ ᱠᱚᱣᱟ᱾ ᱟᱪᱪᱷᱟ, ᱥᱟᱱᱛᱟᱲᱟᱜ ᱜᱤᱫᱽᱨᱟᱹ ᱦᱚᱸ ᱦᱮᱱᱟᱜ ᱠᱚᱣᱟ, ᱥᱟᱱᱛᱟᱲᱟᱜ ᱵᱟᱝ ᱦᱩᱭᱩᱜ᱾ ᱠᱤᱱᱛᱩ ᱢᱤᱫ ᱨᱚᱠᱚᱢ ᱛᱮᱫᱚ ᱠᱟᱭᱫᱟ ᱛᱮᱫᱚ ᱟᱠᱚ ᱫᱚ ᱢᱟᱱᱮ, ᱦᱮᱸ, ᱯᱚᱨᱚᱠᱠᱷᱚ ᱵᱷᱟᱵᱽ ᱛᱮ ᱦᱚᱞᱮᱣ ᱢᱤᱫᱴᱟᱝ ᱤᱭᱟᱹ ᱫᱚᱠᱚ, ᱢᱟᱱᱮ ᱦᱤᱱᱫᱩ ᱨᱮᱱᱟᱜ ᱢᱤᱫᱴᱟᱝ ᱠᱟᱨᱵᱟᱨ ᱫᱚᱠᱚ ᱵᱮᱥᱤ ᱵᱟᱵᱚ ᱵᱩᱡᱟ᱾ ᱟᱨ ᱟᱵᱚ ᱚᱱᱮ ᱚᱸᱰᱮ ᱩᱱᱠᱩ ᱠᱚ ᱟᱹᱭᱩᱨ ᱟᱠᱟᱫ ᱵᱚᱱᱟ, ᱚᱱᱟ ᱠᱷᱟᱹᱛᱤᱨ ᱜᱮ ᱩᱱᱠᱩ ᱠᱚ ᱞᱟᱹᱭᱫᱟ, "ᱟᱯᱤᱡ ᱜᱮ ᱱᱩᱭ ᱫᱚ ᱥᱤᱵ ᱫᱚ ᱟᱯᱤᱡ ᱜᱮ ᱠᱟᱱᱟᱭ᱾" ᱟᱫᱚ ᱡᱩᱫᱤ ᱡᱟᱦᱟᱸᱭ ᱢᱮᱛᱟᱢᱟᱭ, "ᱭᱟ, ᱱᱩᱭ ᱫᱚ ᱟᱯᱤᱡ ᱜᱮ ᱠᱟᱱᱟᱭ", ᱟᱫᱚ ᱩᱱ ᱫᱚᱢ ᱵᱚᱸᱜᱟ ᱟᱭᱟ? ᱢᱤᱫᱴᱮᱡ ᱠᱟᱛᱷᱟ ᱡᱚᱲ ᱥᱟᱱᱟᱧ ᱠᱟᱱᱟ, ᱦᱤᱱᱫᱩᱠᱚᱨᱚᱱ ᱨᱮᱱᱟᱜ, ᱡᱟᱦᱟᱸ ᱞᱮᱠᱟ ᱟᱵᱚ ᱦᱤᱱᱫᱩᱠᱚᱨᱚᱱ ᱨᱳᱡᱽ ᱫᱤᱱ ᱦᱩᱭᱩᱜ ᱠᱟᱱᱟ, ᱡᱮᱢᱚᱱ ᱩᱫᱟᱦᱚᱨᱚᱱ ᱥᱚᱨᱩᱯ ᱡᱩᱫᱤᱧ ᱞᱟᱹᱭᱟ, ᱥᱩᱨ ᱫᱤᱱ ᱜᱮ ᱟᱵᱚᱨᱮᱱ ᱨᱟᱥᱴᱨᱚᱯᱚᱛᱤ ᱫᱟᱹᱭ, ᱫᱨᱚᱯᱚᱫᱤ ᱫᱟᱹᱭ ᱡᱚᱠᱷᱚᱱ ᱠᱚ ᱯᱟᱨᱪᱟᱭᱮ ᱠᱟᱱ ᱛᱟᱦᱮᱱᱟ, ᱤᱧ ᱢᱮᱱᱫᱟ ᱨᱟᱥᱴᱨᱚᱯᱚᱛᱤ ᱠᱟᱱᱟ, ᱩᱱᱤ ᱡᱚᱛᱚ ᱫᱷᱚᱨᱚᱢ ᱨᱤᱱᱤᱡ ᱦᱚᱲ ᱠᱟᱱᱟᱭ, ᱳᱠᱮ, ᱢᱟᱱᱟᱣ ᱠᱮᱫᱟᱹᱧ᱾ ᱢᱮᱱᱠᱷᱟᱱ ᱚᱱᱟ ᱨᱟᱥᱴᱨᱤᱭᱚ ᱪᱮᱱᱮᱞ ᱨᱮ ᱱᱚᱜᱼᱚᱭ ᱡᱮ ᱢᱤᱫᱴᱮᱱ ᱢᱤᱫ ᱯᱟᱦᱴᱟ ᱨᱮᱱ ᱫᱷᱚᱨᱚᱢ ᱨᱮᱱ ᱦᱚᱲ, ᱦᱮᱸ ᱥᱮ, ᱩᱱᱤ ᱡᱮᱢᱚᱱ ᱠᱚ ᱯᱟᱨᱪᱟᱣ ᱠᱮᱫᱮᱭᱟ, ᱥᱩᱫᱽᱫᱷᱚᱠᱚᱨᱚᱱ ᱡᱟᱦᱟᱸ ᱦᱩᱭᱱᱟ, ᱦᱮᱸ ᱥᱮ, ᱱᱚᱣᱟ ᱫᱚ ᱟᱹᱰᱤ ᱢᱟᱨᱟᱝ ᱥᱩᱫᱽᱫᱷᱚᱠᱚᱨᱚᱱ ᱨᱮᱱᱟᱜ ᱫᱟᱫᱟ ᱞᱟᱹᱭᱟ ᱯᱨᱚᱢᱟᱱ ᱠᱟᱱᱟ᱾ ᱢᱤᱫ᱾ ᱫᱚᱥᱟᱨ, ᱮᱠᱫᱚᱢ, ᱮᱠᱫᱚᱢ, ᱟᱵᱚᱣᱟᱜ ᱡᱟᱦᱟᱸ ᱛᱤᱱᱟᱹᱜ ᱵᱤᱨᱫᱟᱹᱜᱟᱲ ᱠᱚ ᱢᱮᱱᱟᱜ ᱟᱠᱟᱫᱼᱟ, ᱦᱮᱸ ᱥᱮ, ᱱᱚᱣᱟ ᱵᱤᱨᱫᱟᱹᱜᱟᱲ ᱫᱚ ᱫᱷᱚᱨᱢᱚ ᱱᱤᱨᱚᱯᱮᱠᱠᱷᱚ ᱫᱤᱥᱚᱢ ᱨᱮ ᱫᱷᱚᱨᱢᱚ ᱱᱤᱨᱚᱯᱮᱠᱠᱷᱚ ᱛᱟᱦᱮᱸ ᱞᱟᱹᱠᱛᱤ ᱛᱟᱦᱮᱸ ᱞᱮᱱᱟ, ᱢᱮᱱᱠᱷᱟᱱ ᱚᱸᱰᱮ ᱢᱤᱫ ᱯᱟᱦᱴᱟ ᱨᱮᱱ ᱦᱚᱲ ᱜᱮ ᱚᱸᱰᱮ ᱠᱚ ᱯᱩᱡᱟᱹ ᱯᱟᱨᱵᱚᱱ ᱮᱫᱟ, ᱮᱱᱠᱷᱟᱱ ᱫᱚᱥᱟᱨ ᱫᱚᱥᱟᱨ ᱡᱟᱦᱟᱸ ᱫᱷᱚᱨᱚᱢ ᱨᱮᱱ ᱚᱵᱚᱞᱚᱢᱵᱤ ᱦᱚᱲ ᱢᱮᱱᱟᱜ ᱠᱚᱣᱟ, ᱱᱩᱠᱩ ᱫᱟᱣ ᱜᱮ ᱵᱟᱹᱱᱩᱜ ᱛᱟᱵᱚᱱᱟ᱾ ᱛᱟᱦᱞᱮ ᱱᱚᱰᱮ ᱵᱩᱡᱩᱜᱚᱜ ᱠᱟᱱᱟ ᱟᱵᱚ ᱦᱤᱱᱫᱩᱠᱚᱨᱚᱱ ᱵᱮᱱᱟᱣ ᱞᱟᱹᱜᱤᱫ ᱱᱩᱠᱩ ᱦᱤᱱᱫᱩ ᱪᱮᱫ ᱞᱮᱠᱟ ᱠᱚ ᱪᱷᱩᱴᱟᱹᱣ ᱟᱠᱟᱜᱼᱟ᱾ ᱱᱤᱛᱚᱜ ᱢᱟ ᱱᱚᱣᱟ ᱦᱚᱸᱧ ᱧᱮᱞ ᱠᱮᱜᱼᱟ, ᱥᱩᱨ ᱫᱤᱱ ᱨᱮᱱᱟᱜ ᱢᱤᱫᱴᱮᱱ ᱱᱤᱭᱩᱡᱽ ᱤᱧ ᱧᱮᱞ ᱠᱮᱜᱼᱟ ᱫᱟᱫᱟ, ᱟᱹᱰᱤ ᱦᱟᱦᱟᱲᱟ᱾ ᱱᱤᱭᱩᱡᱽ ᱯᱮᱯᱟᱨ ᱨᱮᱦᱚᱸ ᱩᱰᱩᱠ ᱠᱟᱱᱟ, ᱟᱨ ᱤᱧ ᱯᱳᱨᱴᱟᱞ, ᱱᱚᱣᱟ ᱥᱳᱥᱟᱞ ᱢᱤᱰᱤᱭᱟ ᱯᱳᱨᱴᱟᱞ ᱠᱷᱚᱱ ᱦᱚᱸᱧ ᱧᱮᱞ ᱠᱮᱜᱼᱟ, ᱚᱸᱰᱮ ᱠᱚ ᱞᱟᱹᱭ ᱡᱮ ᱱᱚᱣᱟ ᱨᱟᱥᱴᱨᱚ ᱦᱤᱱᱫᱩ ᱨᱟᱥᱴᱨᱚ ᱠᱚ ᱵᱮᱱᱟᱣ ᱜᱮᱭᱟ ᱠᱚ, ᱪᱮᱫᱟᱜ ᱥᱮ ᱩᱱᱠᱩ ᱨᱮᱱ ᱡᱟᱦᱟᱸ ᱯᱩᱨᱳᱦᱤᱛ ᱠᱚ ᱢᱮᱱᱟᱜ ᱟᱠᱟᱫ ᱠᱚᱣᱟ, ᱦᱮᱸ ᱥᱮ, ᱱᱩᱠᱩ ᱢᱮᱱᱫᱟ ᱡᱤᱣᱤ ᱞᱮ ᱟᱞᱟᱭᱟ, ᱰᱩᱵᱩᱡ ᱠᱟᱛᱮᱧ ᱜᱚᱡᱚᱜᱼᱟ, ᱤᱧᱟᱹᱜ ᱥᱚᱢᱟᱫᱷᱤᱧ ᱧᱟᱢᱟ ᱥᱚᱢᱩᱱᱫᱚᱨ ᱨᱮ᱾ ᱢᱤᱥᱚᱱ, ᱢᱤᱥᱚᱱ, ᱢᱤᱥᱚᱱ ᱠᱟᱱ ᱛᱟᱠᱚᱣᱟ ᱫᱟᱫᱟ, ᱚᱱᱟ ᱫᱚ ᱢᱤᱥᱚᱱ ᱠᱟᱱ ᱛᱟᱠᱚᱣᱟ, ᱢᱤᱥᱚᱱ ᱩᱱᱠᱩᱣᱟᱜ, ᱟᱸᱡᱚᱢ ᱢᱮ, ᱞᱚᱠᱠᱷᱚ ᱴᱷᱤᱠ ᱦᱮᱱᱟᱜ ᱫᱚ, ᱚᱱᱟ ᱠᱷᱟᱹᱛᱤᱨ ᱜᱮ ᱚᱱᱟ ᱫᱚᱠᱚ ᱛᱟᱲᱟᱢ ᱟᱠᱟᱫᱟ᱾ ᱦᱳᱭ, ᱩᱱᱠᱩ ᱵᱤᱥᱥᱚ ᱦᱤᱱᱫᱩ ᱯᱚᱨᱤᱥᱚᱫ ᱡᱟᱦᱟᱸ ᱢᱤᱫᱴᱮᱱ ᱥᱚᱝᱜᱚᱴᱷᱚᱱ ᱦᱮᱱᱟᱜ ᱛᱟᱠᱚ ᱫᱚ᱾ ᱦᱳᱭ, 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 ᱦᱳᱭ᱾ ᱵᱤᱥᱥᱚ ᱦᱤᱱᱫᱩ ᱯᱚᱨᱤᱥᱚᱫ᱾ ᱦᱮᱸ, ᱟᱹᱰᱤ ᱟᱢᱫᱟ ᱢᱮᱱᱟᱜ, ᱟᱹᱰᱤ ᱟᱢᱫᱟ ᱢᱮᱱᱟᱜ ᱛᱟᱠᱚᱣᱟ᱾ ᱟᱸᱡᱚᱢ, ᱦᱮᱸ᱾ ᱱᱚᱰᱮ ᱡᱟᱦᱟᱸ ᱞᱮᱠᱟ ᱧᱮᱞᱚᱜᱚᱜ ᱠᱟᱱᱟ ᱛᱤᱦᱤᱧ, ᱟᱨ ᱱᱚᱣᱟ ᱚᱨᱥᱚᱝ ᱫᱚ ᱥᱟᱹᱨᱤ ᱥᱟᱹᱨᱤ ᱟᱹᱰᱤ ᱥᱮᱫᱟᱭ ᱠᱷᱚᱱᱟᱜ ᱟᱵᱚ ᱛᱟᱞᱟᱨᱮ ᱦᱮᱡ ᱟᱠᱟᱱᱟ᱾ ᱪᱮᱫᱟᱜ ᱥᱮ ᱛᱤᱦᱤᱧ ᱡᱩᱫᱤ ᱟᱵᱚᱣᱟᱜ ᱢᱤᱫᱴᱮᱱ ᱟᱛᱳ ᱨᱮᱜᱮ ᱡᱩᱫᱤ ᱦᱚᱲᱟᱜ, ᱡᱚᱛᱚ ᱦᱚᱲᱟᱜ ᱧᱩᱛᱩᱢ ᱡᱩᱫᱤ ᱵᱚ ᱚᱞᱟ, ᱧᱮᱞᱟᱢ ᱫᱤᱠᱩᱣᱟᱜ ᱴᱷᱤᱠ, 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 ᱮᱠᱫᱚᱢ, ᱮᱠᱫᱚᱢ, ᱮᱠᱫᱚᱢ᱾ ᱥᱟᱱᱛᱟᱲ ᱠᱷᱚᱱᱟᱜ ᱱᱚᱣᱟ ᱜᱮ ᱟᱵᱚ ᱵᱚ ᱯᱨᱩᱯᱷ ᱫᱟᱲᱮᱭᱟᱜᱼᱟ᱾ ᱱᱚᱰᱮ ᱠᱷᱚᱱ ᱢᱤᱫᱴᱮᱱ ᱯᱨᱚᱢᱟᱱ, ᱱᱚᱰᱮ ᱥᱟᱹᱵᱩᱛ ᱢᱮᱱᱟᱜᱼᱟ ᱟᱵᱚ ᱛᱟᱞᱟᱨᱮ, ᱡᱮ ᱟᱵᱚ ᱛᱤᱱᱟᱹᱜ ᱵᱚ ᱞᱟᱹᱭᱚᱜ ᱠᱟᱱ ᱨᱮᱦᱚᱸ ᱡᱮ ᱟᱵᱚ ᱥᱟᱱᱛᱟᱲ ᱠᱟᱱ ᱜᱮᱭᱟ ᱵᱚ, ᱢᱮᱱᱠᱷᱟᱱ ᱚᱠᱟ ᱨᱮᱪᱚ ᱟᱹᱰᱤ ᱦᱟᱯᱮ ᱦᱟᱯᱮ, ᱟᱹᱰᱤ ᱟᱹᱰᱤ ᱥᱚᱲᱡᱚᱱᱛᱨᱚ ᱥᱟᱞᱟᱜ ᱟᱵᱚ ᱠᱚ ᱛᱟᱞᱟᱨᱮ ᱥᱚᱲᱮ ᱵᱚᱞᱚ ᱦᱮᱡ ᱟᱠᱟᱱᱟ᱾ ᱚᱸᱰᱮ ᱟᱨ ᱢᱤᱫᱴᱟᱝ ᱡᱩᱴᱤᱡᱟᱜ ᱤᱧ ᱫᱟᱫᱟ, ᱟᱨ ᱢᱤᱫᱴᱟᱝ ᱡᱩᱴᱤᱡᱟᱜ, ᱮᱠᱫᱚᱢ ᱟᱹᱰᱤ, ᱟᱹᱰᱤ, ᱮᱠᱫᱚᱢ ᱱᱚᱣᱟ ᱟᱹᱰᱤ ᱫᱟᱢᱟᱱ ᱠᱟᱛᱷᱟ ᱠᱟᱱᱟ, ᱮᱠᱫᱚᱢ ᱥᱟᱹᱨᱤ ᱜᱮ, ᱚᱱᱟ ᱧᱩᱛᱩᱢ ᱵᱤᱨᱟᱴ ᱢᱤᱫᱴᱟᱝ ᱵᱷᱟᱭᱴᱟᱞ ᱠᱟᱱᱟ᱾ ᱦᱳᱭ᱾ ᱧᱩᱛᱩᱢ ᱟᱵᱚ ᱡᱚᱠᱷᱚᱱ ᱵᱚᱱ ᱧᱩᱛᱩᱢᱮᱫ ᱠᱚᱣᱟ, ᱧᱮᱞ ᱢᱮ, ᱟᱠᱟᱥᱮ ᱧᱩᱛᱩᱢ ᱟᱠᱟᱫᱮᱭᱟ, ᱵᱤᱠᱟᱥᱮ ᱧᱩᱛᱩᱢ ᱟᱠᱟᱫᱮᱭᱟ, ᱚᱠᱟᱨᱮ ᱯᱨᱚᱥᱮᱱᱡᱤᱛᱮ ᱧᱩᱛᱩᱢ ᱟᱠᱟᱫᱮᱭᱟ, ᱚᱠᱚᱭ ᱦᱚᱸ ᱵᱟᱭ ᱧᱩᱛᱩᱢ ᱞᱮᱫᱮᱭᱟ ᱡᱮ ᱱᱩᱭ ᱫᱚ ᱚᱱᱠᱟᱛᱮ ᱨᱟᱹᱢᱥᱟᱹᱭ, ᱚᱠᱚᱭ ᱦᱚᱸ ᱵᱟᱭ ᱧᱩᱛᱩᱢ ᱞᱮᱫᱮᱭᱟ ᱱᱩᱭ ᱫᱚ ᱞᱚᱥᱚ᱾ ᱱᱚᱝᱠᱟᱱᱟᱜ ᱧᱩᱛᱩᱢ ᱫᱚ ᱛᱟᱦᱮᱸ ᱠᱟᱱ ᱛᱟᱠᱚᱣᱟ᱾ ᱛᱮᱦᱮᱧ ᱥᱟᱹᱨᱤ ᱥᱟᱹᱨᱤ ᱠᱟᱛᱷᱟ ᱡᱩᱫᱤᱢ ᱞᱟᱹᱭᱟ ᱡᱮ, ᱡᱟᱭᱦᱳᱠ, ᱛᱮᱦᱮᱧ ᱮᱠᱮᱵᱟᱨᱮ ᱦᱤᱡᱩᱜ ᱠᱟᱱᱟ᱾ ᱤᱧ ᱞᱟᱹᱭᱫᱟ, ᱱᱚᱰᱮ ᱠᱟᱹᱴᱤᱡ ᱟᱨ ᱢᱤᱫᱴᱟᱝ ᱟᱵᱚ ᱚᱠᱟ ᱴᱷᱮᱱ ᱠᱚ ᱠᱷᱟᱨᱟᱯᱮᱫ ᱛᱟᱵᱚᱱᱟ, ᱟᱵᱚ ᱧᱮᱞ ᱯᱮ, ᱱᱚᱜᱼᱚ ᱱᱟ ᱧᱩᱛᱩᱢ ᱨᱮᱫᱚ ᱚᱱᱟ ᱟᱭᱳ ᱦᱚᱲᱟᱜ ᱵᱤᱨᱟᱴ ᱵᱷᱩᱢᱤᱠᱟ ᱢᱮᱱᱟᱜᱼᱟ᱾ ᱟᱭᱳ ᱦᱚᱲᱟᱜ ᱡᱚᱠᱷᱚᱱ ᱟᱢᱤᱡ ᱜᱤᱫᱽᱨᱟᱹ, ᱫᱟᱫᱟ, ᱟᱢᱤᱡ ᱜᱤᱫᱽᱨᱟᱹ ᱡᱚᱠᱷᱚᱱᱮᱢ ᱧᱩᱛᱩᱢᱮᱭᱟ ᱥᱮ, ᱦᱟᱱᱮ ᱢᱟᱢᱟ ᱚᱲᱟᱜ ᱠᱷᱚᱱ ᱠᱚ ᱞᱟᱹᱭᱟ, "ᱮᱭ, ᱵᱤᱴᱤ ᱫᱚ ᱪᱮᱫ ᱮᱢ ᱯᱮ ᱧᱩᱛᱩᱢᱟ?" "ᱟᱨᱮ, ᱯᱨᱤᱭᱟ ᱧᱩᱛᱩᱢᱮ ᱯᱮ᱾ ᱦᱮᱸ, ᱱᱚᱰᱮ ᱯᱨᱤᱭᱟ ᱢᱩᱨᱢᱩ ᱛᱮᱱᱟᱜ ᱧᱩᱛᱩᱢᱮ ᱯᱮ᱾" ᱩᱱᱤ ᱵᱟᱭ ᱜᱚᱲᱚᱢ ᱟᱫᱮᱭᱟ᱾ ᱟᱨ ᱡᱩᱫᱤ ᱵᱚᱱ ᱜᱚᱲᱚᱢ ᱤᱫᱤ ᱠᱮᱠᱚᱣᱟ ᱥᱮ, ᱛᱟᱦᱚᱞᱮ ᱧᱩᱛᱩᱢ ᱵᱟᱝ ᱟᱫ ᱠᱚᱜ ᱛᱟᱵᱚᱱᱟ ᱟᱵᱚᱣᱟᱜ ᱫᱚ᱾ ᱠᱤᱱᱛᱩ ᱚᱱᱟ ᱜᱚᱲᱚᱢ ᱚᱸᱰᱮ ᱛᱮᱦᱮᱧ ᱛᱩᱲᱩᱠ ᱢᱤᱫᱴᱟᱝ ᱦᱚᱸ ᱟᱠᱟᱥ ᱫᱚ ᱵᱟᱠᱚ ᱧᱩᱛᱩᱢ ᱞᱮᱫᱮ ᱫᱚ᱾ ᱛᱩᱲᱩᱠ ᱟᱢ ᱵᱟᱝ ᱢᱩᱡᱤᱵᱚᱞ ᱵᱟᱠᱷᱟᱱ ᱟᱭᱱᱩᱞ ᱛᱮᱱᱟᱜ ᱵᱟᱠᱷᱟᱱ ᱢᱩᱡᱤᱵᱚᱞ ᱛᱮᱱᱟᱜ ᱡᱟᱦᱟᱱᱟᱜ ᱮ ᱧᱩᱛᱩᱢ ᱠᱮᱫ ᱛᱟᱭᱟ᱾ ᱠᱤᱱᱛᱩ ᱟᱢ ᱫᱤᱠᱩ ᱦᱚᱸ ᱚᱱᱟ ᱫᱚᱠᱚ ᱫᱚᱦᱚ ᱠᱟᱫᱟ᱾ ᱫᱤᱠᱩ ᱫᱚ ᱛᱤᱥ ᱦᱚᱸ ᱮᱸᱜᱟᱛᱮ ᱢᱩᱡᱤᱵᱚᱞ ᱫᱚ ᱵᱟᱭ ᱧᱩᱛᱩᱢᱮ ᱛᱟᱭᱟ ᱟᱡ ᱜᱤᱫᱽᱨᱟᱹ ᱫᱚ᱾ ᱦᱤᱱᱫᱩ ᱫᱚ ᱩᱱᱤ ᱫᱚ ᱟᱠᱟᱥ ᱜᱮ ᱧᱩᱛᱩᱢᱮᱭᱟᱭ ᱥᱮ ᱵᱤᱠᱟᱥ ᱜᱮ ᱧᱩᱛᱩᱢᱮᱭᱟᱭ᱾ ᱟᱪᱪᱷᱟ, ᱱᱩᱠᱩ ᱤᱭᱟᱹ ᱠᱚᱦᱚᱸ, ᱱᱩᱠᱩ ᱠᱷᱨᱤᱥᱪᱟᱱ ᱠᱚᱦᱚᱸ, ᱩᱱᱤ ᱦᱚᱸ ᱥᱴᱤᱯᱷᱮᱱ ᱜᱮ ᱧᱩᱛᱩᱢᱮ ᱠᱟᱱ ᱛᱟᱭᱟ ᱟᱡᱤᱡ ᱜᱤᱫᱽᱨᱟᱹ᱾ ᱠᱤᱱᱛᱩ ᱟᱵᱚᱨᱮᱱ ᱦᱚᱲ ᱫᱚ ᱟᱢ ᱫᱚᱢ ᱥᱩᱱᱤᱞᱮᱢ ᱧᱩᱛᱩᱢ ᱠᱟᱫᱮᱭᱟ ᱢᱟᱥᱮ, ᱟᱨ ᱥᱚᱧᱡᱚᱭᱮᱢ ᱧᱩᱛᱩᱢ ᱠᱟᱫᱮᱭᱟ, ᱥᱚᱧᱡᱚᱭ ᱫᱚᱛ ᱢᱟᱥᱮ᱾ ᱱᱚᱝᱠᱟ ᱠᱟᱛᱮ ᱠᱚ ᱧᱩᱛᱩᱢ ᱟᱠᱟᱫ ᱠᱚᱣᱟ᱾ ᱠᱤᱱᱛᱩ ᱟᱵᱚᱭᱤᱡ ᱫᱚ ᱨᱟᱹᱢᱥᱟᱹᱭ ᱫᱚ ᱥᱤᱝᱨᱟᱹᱭ ᱫᱚ ᱵᱟᱭ ᱧᱩᱛᱩᱢ ᱞᱮᱫᱮᱭᱟ᱾ ᱮᱠᱵᱟᱨᱮ ᱟᱹᱰᱤ ᱵᱷᱟᱭᱴᱟᱞ ᱠᱟᱛᱷᱟᱢ ᱞᱟᱹᱭ ᱠᱮᱫᱟ᱾ ᱛᱮᱦᱮᱧ ᱟᱵᱚ ᱥᱟᱱᱛᱟᱲ ᱨᱮᱦᱚᱸ ᱵᱚᱱ ᱧᱮᱞᱟ ᱡᱮ ᱯᱷᱤᱞᱤᱯᱥ ᱢᱩᱨᱢᱩ, ᱦᱮᱸ ᱥᱮ? ᱦᱮᱸ, ᱦᱮᱸ, ᱦᱮᱸ᱾ ᱠᱷᱨᱤᱥᱪᱟᱱ ᱠᱟᱱᱟᱭ ᱩᱱᱤ ᱫᱚ, ᱚᱱᱟ ᱧᱩᱛᱩᱢ ᱨᱮᱜᱮ ᱩᱱᱤ ᱵᱩᱡᱷᱟᱹᱜ ᱠᱟᱱᱟᱭ᱾ ᱮᱱᱠᱷᱟᱱ ᱧᱮᱞ ᱢᱮ, ᱟᱡ ᱫᱚ ᱦᱟᱸᱜ ᱟᱡ ᱫᱚ ᱵᱟᱭ ᱧᱩᱛᱩᱢ ᱠᱟᱱᱟ, ᱢᱮᱱᱠᱷᱟᱱ ᱟᱡᱨᱮᱱ ᱯᱚᱨᱤᱵᱟᱨ ᱠᱚᱜᱮ, ᱟᱡᱨᱮᱱ ᱦᱟᱯᱲᱟᱢ ᱠᱚᱜᱮ ᱟᱹᱰᱤ ᱥᱮᱫᱟᱭ ᱠᱷᱚᱱ ᱚᱱᱟ ᱫᱷᱚᱨᱢᱚ ᱨᱮ, ᱚᱱᱟ ᱫᱷᱚᱨᱢᱚ ᱟᱭᱰᱤᱭᱳᱞᱚᱡᱤ ᱨᱮᱠᱚ ᱪᱟᱞᱟᱣ ᱟᱠᱟᱱ ᱛᱟᱵᱚᱱᱟ᱾ ᱴᱷᱤᱠ, ᱢᱟᱱᱮ ᱥᱚᱲᱮ ᱵᱚᱞᱚ ᱟᱠᱟᱱᱟ᱾ ᱮᱠᱫᱚᱢ, ᱦᱮᱸ ᱥᱮ? ᱮᱠᱫᱚᱢ᱾ ᱥᱟᱱᱛᱟᱲ ᱦᱩᱭ ᱠᱟᱛᱮ ᱨᱮᱦᱚᱸ᱾ ᱢᱮᱱᱠᱷᱟᱱ ᱩᱱᱤ ᱵᱟᱲᱟᱭ ᱠᱟᱱ ᱛᱟᱦᱮᱱᱟ, ᱚᱱᱟ ᱤᱧᱟᱹᱜ ᱞᱟᱹᱠᱛᱤ ᱜᱮ ᱵᱟᱹᱱᱩᱜ ᱟᱱᱟ᱾ ᱢᱮᱱᱠᱷᱟᱱ ᱛᱤᱦᱤᱧ ᱚᱱᱟ ᱠᱚ ᱧᱩᱛᱩᱢ ᱠᱷᱟᱹᱛᱤᱨ ᱛᱮ ᱟᱵᱚ ᱵᱚ ᱩᱯᱨᱩᱢᱚᱜ ᱠᱟᱱᱟ ᱡᱮ ᱵᱟᱝ ᱩᱱᱤ ᱫᱚ ᱠᱷᱨᱤᱥᱴᱟᱱ ᱠᱟᱱᱟᱭ, ᱦᱮᱸ ᱥᱮ? ᱛᱚ ᱱᱚᱜᱼᱚᱭ ᱱᱚᱝᱠᱟ ᱦᱟᱱᱛᱮ ᱱᱟᱛᱮ ᱟᱵᱚ ᱦᱤᱨᱤᱡ ᱯᱟᱹᱥᱤᱨ ᱵᱟᱲᱟᱣ ᱠᱟᱱᱟ, ᱦᱮᱸ ᱥᱮ? ᱱᱚᱣᱟ ᱫᱚ ᱥᱟᱹᱨᱤ ᱥᱟᱹᱨᱤ ᱟᱵᱚᱣᱟᱜ, ᱪᱮᱫ ᱤᱧ ᱞᱟᱹᱭᱟ, ᱟᱵᱚᱣᱟᱜ ᱱᱚᱰᱮ ᱚᱵᱚᱫᱷᱟᱨᱚᱱᱟ ᱠᱷᱚᱱ ᱱᱚᱣᱟ ᱠᱚ ᱡᱤᱱᱤᱥ ᱦᱩᱭ ᱠᱟᱱᱟ, ᱦᱮᱸ ᱥᱮ? ᱟᱨ ᱡᱟᱦᱟᱸ ᱠᱷᱟᱹᱛᱤᱨ ᱛᱮ ᱫᱤᱠᱩ ᱠᱚᱣᱟᱜ ᱡᱟᱦᱟᱸ ᱟᱠᱚᱣᱟᱜ ᱩᱫᱽᱫᱮᱥᱥᱚ, ᱞᱚᱠᱠᱷᱚ, ᱮᱢᱵᱤᱥᱚᱱ ᱡᱟᱦᱟᱸ ᱛᱟᱦᱮᱸ ᱞᱮᱱᱟ, ᱦᱮᱸ ᱥᱮ? ᱟᱵᱚ ᱮᱴᱟᱜ ᱮᱴᱟᱜ ᱫᱷᱚᱨᱚᱢ ᱨᱮ ᱵᱟᱠᱷᱨᱟ ᱵᱚᱱ ᱞᱟᱹᱜᱤᱫ, ᱱᱚᱣᱟ ᱨᱮᱫᱚ ᱩᱱᱠᱩ ᱠᱚ ᱥᱟᱠᱥᱮᱥ ᱟᱠᱟᱱᱟ, ᱟᱵᱚ ᱵᱚ ᱯᱷᱮᱞᱤᱭᱚᱨ ᱟᱠᱟᱱᱟ᱾ ᱟᱨ ᱚᱱᱟ ᱞᱟᱹᱲᱦᱟᱹᱭ ᱜᱮ ᱛᱤᱦᱤᱧ ᱱᱤᱭᱟᱹ 2022 ᱫᱷᱟᱹᱵᱤᱡ ᱛᱮᱦᱚᱸ ᱵᱚ ᱞᱟᱹᱲᱦᱟᱹᱭ ᱠᱟᱱᱟ ᱡᱮ ᱟᱵᱚ ᱥᱟᱱᱛᱟᱲ ᱢᱤᱫ ᱥᱩᱛᱟᱹᱢ ᱨᱮᱵᱚ ᱛᱚᱞᱚᱜᱼᱟ ᱢᱮᱱᱛᱮ, ᱢᱤᱫᱴᱮᱱ ᱩᱢᱩᱞ ᱨᱮᱵᱚ ᱦᱤᱡᱩᱜᱼᱟ ᱢᱮᱱᱛᱮ᱾ ᱴᱷᱤᱠ, ᱴᱷᱤᱠ᱾ ᱞᱟᱹᱲᱦᱟᱹᱭ ᱫᱚ ᱟᱹᱰᱤ ᱢᱟᱨᱟᱝ ᱦᱟᱸᱜ, ᱟᱹᱰᱤ ᱢᱟᱨᱟᱝ ᱞᱟᱹᱲᱦᱟᱹᱭ ᱦᱩᱭ ᱟᱵᱚᱱᱟ᱾ ᱴᱷᱤᱠ᱾ ᱯᱩᱭᱞᱩ ᱚᱲᱟᱜ ᱠᱷᱚᱱ ᱜᱮ ᱮᱛᱚᱦᱚᱵ ᱦᱩᱭ ᱟᱵᱚᱱᱟ᱾ ᱴᱷᱤᱠ᱾ ᱱᱚᱣᱟ ᱠᱷᱚᱱ ᱩᱰᱩᱠ ᱞᱟᱹᱜᱤᱫ ᱛᱮ᱾ ᱦᱮᱸ ᱥᱮ? ᱟᱫᱚ ᱫᱤᱞᱤᱯ ᱫᱟ, ᱟᱢ ᱡᱟᱦᱟᱱᱟᱜ ᱮᱢ ᱞᱟᱹᱭᱮᱢ ᱢᱮᱱᱮᱫ ᱛᱟᱦᱮᱱᱟ? ᱞᱟᱹᱭ ᱫᱚ ᱚᱱᱠᱟ ᱜᱤᱧ ᱞᱟᱹᱭᱮᱫ ᱛᱟᱦᱮᱱᱟ, ᱟᱨ ᱱᱚᱣᱟ ᱠᱚ ᱵᱷᱟᱞᱤ ᱠᱟᱛᱷᱟ ᱜᱮᱵᱮᱱ ᱞᱟᱹᱭ ᱠᱮᱫᱟ, ᱡᱮᱢᱚᱱ ᱡᱮ ᱧᱩᱛᱩᱢ ᱠᱚ ᱥᱮ ᱡᱟᱦᱟᱱᱟᱜ ᱠᱚ ᱵᱮᱱ ᱢᱮᱱᱫᱟ, ᱡᱮᱢᱚᱱ ᱥᱚᱨᱚᱥᱚᱛᱤ ᱠᱚ ᱡᱟᱦᱟᱱ ᱠᱚ ᱵᱚᱸᱜᱟ ᱠᱚ ᱦᱤᱡᱩᱜ ᱠᱟᱱᱟ, ᱱᱚᱣᱟ ᱫᱚ ᱛᱟᱛᱮ ᱠᱚᱨᱮ ᱡᱮᱢᱚᱱ ᱮᱢ ᱢᱮᱱ ᱠᱮᱫ ᱛᱟᱵᱚᱱᱟ ᱫᱟᱫᱟ, ᱡᱮ ᱚᱞᱪᱤᱠᱤ ᱡᱚᱛᱚ ᱦᱚᱲ ᱯᱟᱲᱦᱟᱣ ᱫᱚᱨᱠᱟᱨ ᱠᱟᱱᱟ, ᱦᱮᱸ᱾ ᱟᱫᱚ ᱛᱟᱛᱮ ᱠᱚᱨᱮ ᱧᱮᱞᱚᱜ ᱠᱟᱱᱟ, ᱜᱨᱟᱢ ᱚᱧᱪᱚᱞ ᱨᱮᱫᱚ ᱮᱢᱚᱱ ᱚᱵᱚᱥᱛᱷᱟ ᱦᱩᱭ ᱠᱟᱱᱟ, ᱵᱟᱠᱚ ᱯᱟᱲᱦᱟᱣ ᱫᱟᱲᱮᱭᱟᱜᱼᱟ, ᱢᱟᱱᱮ ᱵᱚᱭᱚᱥ ᱦᱚᱸ ᱛᱟᱵ ᱠᱟᱱ ᱛᱟᱠᱚ ᱥᱮ ᱚᱱᱮᱠ ᱠᱤᱪᱷᱩ ᱦᱮᱱᱟᱜᱼᱟ, ᱟᱵᱚ ᱥᱟᱶᱛᱟ ᱱᱤᱭᱮ ᱠᱤᱪᱷᱩ ᱵᱟᱠᱚ ᱵᱟᱲᱟᱭᱟ᱾ ᱟᱫᱚ ᱱᱚᱣᱟ ᱠᱚ ᱞᱟᱹᱭᱛᱮ ᱤᱧ ᱫᱩᱧ ᱢᱚᱱᱮᱭᱟ, ᱡᱩᱫᱤ ᱱᱚᱝᱠᱟ ᱜᱮ ᱢᱤᱫᱴᱮᱱ ᱵᱚᱱ ᱠᱚᱨᱟᱣ ᱠᱮᱭᱟ, ᱢᱟᱥᱮ ᱡᱩᱫᱤ ᱛᱟᱦᱞᱮ ᱩᱱᱠᱩ ᱢᱤᱫᱴᱮᱱ ᱫᱩᱲᱩᱵ ᱯᱮ ᱡᱟᱦᱟᱸ ᱴᱷᱮᱱ ᱜᱮ, ᱢᱟᱹᱡᱷᱤ ᱛᱷᱟᱱ ᱨᱮ ᱦᱳᱠ, ᱡᱟᱦᱟᱸ ᱴᱷᱮᱱ ᱜᱮ, ᱢᱟᱥᱮ ᱢᱤᱫᱴᱮᱱ ᱠᱚᱢ ᱥᱮ ᱟᱫᱷ ᱜᱷᱚᱱᱴᱟ ᱠᱟᱛᱮ ᱟᱵᱚᱣᱟᱜ ᱱᱚᱣᱟ ᱠᱚ ᱞᱟᱹᱭᱛᱮ ᱪᱚᱨᱪᱟ ᱢᱤᱫᱴᱮᱱ ᱫᱚᱨᱠᱟᱨ ᱯᱨᱚᱛᱤ ᱢᱟᱥᱮ᱾ ᱛᱟᱦᱞᱮ ᱠᱷᱟᱱ ᱦᱚᱸ ᱚᱱᱠᱟ ᱢᱟᱱᱮ ᱟᱵᱚᱣᱟᱜ ᱥᱚᱢᱟᱡᱽ ᱠᱚ ᱞᱟᱹᱭᱛᱮ ᱥᱮ ᱱᱚᱜᱼᱚᱭ ᱱᱚᱣᱟ ᱡᱟᱦᱟᱸ ᱠᱚᱵᱚᱱ ᱪᱚᱨᱪᱟᱭᱮᱫᱟ, ᱚᱱᱟ ᱠᱚ ᱱᱚᱰᱮ ᱟᱹᱛᱩ ᱨᱮ ᱢᱮᱛᱟᱣ ᱠᱷᱟᱡ ᱡᱮ ᱢᱟᱥᱮ ᱢᱤᱫ ᱫᱤᱱ ᱫᱩᱲᱩᱵ ᱯᱮ ᱮᱵᱚᱝ ᱱᱚᱣᱟ ᱠᱚ ᱞᱟᱹᱭᱛᱮ ᱵᱟᱵᱚᱱ ᱤᱭᱟᱹ ᱞᱮᱱᱠᱷᱟᱱ ᱟᱵᱚ ᱵᱟᱵᱚᱱ ᱵᱩᱡᱽ ᱫᱟᱲᱮᱭᱟᱜᱼᱟ᱾ ᱵᱚᱸᱜᱟ ᱵᱩᱨᱩ ᱠᱟᱱ, ᱥᱚᱢᱟᱡᱽ ᱥᱟᱶᱛᱟ ᱠᱟᱱ, ᱪᱮᱫᱟᱜ ᱵᱚᱱ ᱱᱚᱝᱠᱟ ᱵᱚᱱ ᱠᱚᱨᱢᱚᱭᱟ, ᱪᱮᱫᱟᱜ ᱵᱚᱱ ᱦᱟᱱᱠᱟ ᱵᱚᱱ ᱠᱚᱨᱢᱚᱭᱟ, ᱚᱱᱟ ᱠᱚ ᱱᱤᱭᱮ ᱮᱠᱴᱩ ᱜᱟᱯᱟᱞᱢᱟᱨᱟᱣ᱾ ᱦᱮᱸ, ᱚᱱᱟ ᱠᱚ ᱠᱚᱨᱟᱣ ᱫᱚᱨᱠᱟᱨ᱾ ᱫᱤᱛᱤᱭᱚ ᱫᱚ ᱡᱮᱢᱚᱱ, ᱟᱪᱪᱷᱟ, ᱤᱧ ᱫᱚ ᱵᱮᱠᱛᱤᱜᱚᱛᱚ ᱠᱚᱛᱚᱠ ᱜᱩᱞᱤᱧ ᱯᱨᱚᱠᱟᱥ ᱮᱫᱟ ᱡᱮ ᱡᱮᱢᱚᱱ ᱫᱷᱚᱨᱢᱚ ᱵᱚᱱ ᱞᱟᱹᱭᱮᱫ ᱛᱟᱦᱮᱸ ᱠᱟᱱᱟ ᱥᱮ? ᱦᱮᱞᱳ᱾ ᱫᱟᱫᱟ᱾ ᱦᱳᱭ᱾ ᱫᱷᱚᱨᱢᱚ ᱫᱚ ᱮᱠᱪᱩᱭᱮᱞᱤ ᱫᱚ ᱡᱮᱢᱚᱱ ᱠᱚ ᱢᱮᱱᱟ, ᱡᱚᱛᱚ ᱥᱮᱫ ᱜᱮᱠᱚ ᱵᱩᱡᱩᱜ ᱠᱟᱱᱟ, ᱛᱚᱵᱮ ᱫᱷᱚᱨᱢᱚ ᱠᱟᱠᱮ ᱵᱚᱞᱮ, ᱢᱟᱱᱮ ᱫᱷᱚᱨᱢᱚ ᱢᱟᱱᱮ ᱛᱚ ᱛᱳᱢᱟᱠᱮ ᱡᱤᱱᱤ ᱫᱷᱟᱨᱚᱱ ᱠᱚᱨᱮ ᱟᱪᱷᱮᱱ ᱛᱤᱱᱤ ᱫᱷᱚᱨᱢᱚ, ᱦᱮᱸ? ᱟᱨ ᱛᱳᱢᱟᱠᱮ ᱠᱮ ᱫᱷᱟᱨᱚᱱ ᱠᱚᱨᱮᱪᱷᱮ? ᱛᱳᱢᱟᱨ ᱠᱚᱨᱢᱚᱭ᱾ ᱛᱳᱢᱟᱨ ᱠᱚᱨᱢᱚᱭ ᱡᱩᱫᱤ ᱫᱷᱟᱨᱚᱱ ᱠᱚᱨᱮ ᱟᱪᱷᱮ, ᱛᱳᱢᱟᱨ ᱠᱚᱨᱢᱚᱴᱟ ᱠᱤᱱᱛᱩ ᱥᱚᱛ ᱦᱚᱛᱮ ᱦᱚᱵᱮ᱾ ᱥᱚᱛ ᱠᱚᱨᱢᱚᱭ ᱦᱤᱡᱩᱜ ᱠᱟᱱᱟ ᱫᱷᱚᱨᱢᱚ, ᱛᱟᱦᱞᱮ ᱥᱟᱹᱨᱤ ᱜᱮ ᱦᱤᱡᱩᱜ ᱠᱟᱱᱟ ᱱᱚᱰᱮ ᱦᱚᱸ᱾ ᱠᱚᱨᱢᱚ, ᱢᱟᱱᱮ ᱫᱷᱚᱨᱢᱚ, ᱠᱚᱨᱢᱚᱭ ᱛᱚ ᱫᱷᱚᱨᱢᱚ᱾ ᱟᱢᱟᱜ ᱠᱚᱨᱢᱚ ᱥᱚᱛ ᱛᱷᱟᱠᱟ ᱩᱪᱤᱛ᱾ ᱥᱚᱛ ᱠᱚᱨᱢᱚ ᱜᱮ ᱛᱚ, ᱛᱟᱦᱞᱮ ᱠᱚᱨᱢᱚᱭ ᱫᱷᱚᱨᱢᱚ ᱡᱚᱠᱷᱚᱱ ᱵᱚᱱ ᱢᱮᱱᱟ, ᱵᱟᱠᱚ ᱢᱮᱱᱟ ᱠᱚᱨᱢᱚᱭ ᱫᱷᱚᱨᱢᱚ? ᱟᱫᱚ ᱚᱱᱟ ᱥᱚᱛ ᱠᱚᱨᱢᱚ, ᱟᱫᱚ ᱚᱱᱟ ᱥᱚᱛ ᱢᱟᱱᱮ ᱜᱮ ᱛᱚ ᱥᱟᱹᱨᱤ ᱥᱟᱹᱨᱤ ᱠᱟᱹᱢᱤ ᱜᱮ ᱫᱷᱚᱨᱢᱚ ᱠᱟᱱᱟ᱾ ᱛᱚ ᱚᱸᱰᱮ ᱠᱷᱚᱱ ᱦᱚᱸ ᱥᱟᱹᱨᱤ ᱠᱟᱛᱷᱟ ᱫᱚ ᱦᱤᱡᱩᱜ ᱠᱟᱱᱟ᱾ ᱥᱟᱹᱨᱤ ᱫᱷᱚᱨᱚᱢ ᱠᱚᱫᱚ ᱦᱤᱡᱩᱜ ᱠᱟᱱᱟ᱾ ᱟᱹᱰᱤ, ᱟᱹᱰᱤ, ᱫᱤᱞᱤᱯ ᱫᱟ, ᱟᱹᱰᱤ, ᱟᱹᱰᱤ, ᱟᱹᱰᱤ ᱱᱟᱯᱟᱭ ᱠᱟᱛᱷᱟᱢ ᱞᱟᱹᱭ ᱠᱟᱫ ᱛᱟᱞᱟᱝᱟ᱾ ᱠᱤᱱᱛᱩ ᱱᱚᱜᱼᱚᱭ ᱱᱚᱣᱟ ᱡᱟᱦᱟᱸ ᱠᱚ ᱪᱤᱛᱟᱹᱨ ᱵᱚᱱ ᱧᱮᱞ ᱠᱟᱜᱼᱟ, ᱟᱵᱚ ᱵᱚ ᱵᱟᱲᱟᱭᱟ ᱛᱮᱦᱮᱧ ᱟᱵᱚ ᱵᱷᱟᱨᱚᱛ ᱫᱤᱥᱚᱢ ᱨᱮ ᱛᱩᱨᱩᱭ ᱜᱚᱴᱟᱝ ᱫᱷᱚᱨᱚᱢ ᱪᱷᱟᱹᱴᱭᱟᱹᱨ ᱟᱠᱟᱱᱟ᱾ ᱢᱮᱱᱠᱷᱟᱱ ᱫᱷᱚᱨᱚᱢ ᱨᱮᱱᱟᱜ ᱡᱟᱦᱟᱸ ᱢᱩᱞ ᱢᱚᱱᱛᱨᱚ ᱠᱟᱱᱟ ᱥᱮ ᱢᱩᱞ ᱠᱟᱛᱷᱟ ᱠᱟᱱᱟ, ᱥᱮ ᱡᱟᱦᱟᱸ ᱜᱟᱵᱮ ᱠᱟᱛᱷᱟ ᱠᱟᱱᱟ, ᱦᱮᱸ ᱥᱮ? ᱚᱱᱟ ᱡᱚᱛᱚ ᱦᱚᱲ ᱵᱚ ᱵᱟᱲᱟᱭᱟ, ᱛᱤᱦᱤᱧ ᱫᱷᱚᱨᱚᱢ ᱞᱟᱹᱲᱦᱟᱹᱭ ᱪᱮᱫ ᱞᱮᱠᱟᱱ ᱡᱟᱭᱜᱟ ᱨᱮ ᱥᱮᱴᱮᱨ ᱟᱠᱟᱫᱼᱟᱭ, ᱦᱮᱸ ᱥᱮ? ᱛᱤᱦᱤᱧ ᱫᱷᱚᱨᱚᱢ ᱨᱮᱱᱟᱜ ᱞᱟᱹᱲᱦᱟᱹᱭ ᱨᱮ ᱛᱤᱱ ᱦᱚᱲᱟᱜ ᱡᱤᱣᱤ ᱪᱟᱞᱟᱣ ᱠᱟᱱᱟ, ᱢᱟᱭᱟᱢ ᱟᱹᱛᱩ ᱠᱟᱱᱟ᱾ ᱟᱵᱚ ᱵᱚ ᱵᱟᱲᱟᱭᱟ ᱡᱮ ᱟᱵᱚ ᱱᱚᱰᱮ ᱦᱤᱱᱫᱩ ᱢᱩᱥᱞᱤᱢ ᱛᱤᱱᱟᱹᱜ ᱞᱟᱹᱲᱦᱟᱹᱭ ᱵᱚ ᱧᱮᱞ ᱠᱟᱜ, ᱥᱟᱢᱯᱨᱚᱫᱟᱭᱤᱠ ᱫᱟᱝᱜᱟ ᱡᱟᱦᱟᱸ ᱵᱚ ᱧᱮᱞ ᱠᱟᱜ, ᱦᱮᱸ ᱥᱮ? ᱠᱟᱱ ᱜᱮᱭᱟ ᱡᱮ ᱱᱚᱜᱼᱚᱭ ᱱᱚᱝᱠᱟᱱᱟᱜ ᱞᱟᱹᱲᱦᱟᱹᱭ ᱟᱵᱚ ᱥᱟᱶᱛᱟ ᱛᱟᱞᱟ ᱵᱟᱝ ᱦᱩᱭᱩᱜ ᱢᱟ, ᱥᱟᱹᱨᱤ ᱟᱨ ᱥᱟᱨᱱᱟ ᱢᱩᱫᱽ ᱨᱮ, ᱦᱮᱸ ᱥᱮ? ᱱᱚᱣᱟ ᱟᱵᱚ ᱞᱟᱹᱜᱤᱫ ᱟᱹᱰᱤ ᱥᱟᱯᱲᱟᱣ ᱦᱩᱭ ᱟᱵᱚᱱᱟ᱾ ᱨᱟᱭᱱᱟᱛᱷ ᱫᱟ ᱴᱷᱮᱱ ᱦᱤᱡᱩᱜᱼᱟ᱾ ᱨᱟᱭᱱᱟᱛᱷ ᱫᱟ᱾ ᱦᱮᱸ, ᱦᱮᱸ, ᱦᱮᱸ᱾ ᱚᱱᱟ ᱡᱟᱦᱟᱸ ᱫᱟᱫᱟ ᱚᱨᱥᱚᱝ ᱠᱚᱢ ᱞᱟᱹᱭ ᱠᱮᱫ ᱛᱟᱵᱚᱱᱟ, ᱦᱮᱸ, ᱟᱨ ᱱᱤᱭᱟᱹ ᱡᱟᱦᱟᱸ ᱵᱚᱸᱜᱟ ᱵᱩᱨᱩ ᱟᱵᱚ ᱥᱟᱶᱛᱟ ᱛᱟᱞᱟ ᱛᱮᱦᱮᱧ ᱠᱚ ᱥᱚᱜᱮ ᱵᱚᱞᱚᱜ ᱠᱟᱱᱟ, ᱦᱮᱸ ᱥᱮ? ᱟᱨ ᱦᱟᱯᱮ ᱦᱟᱯᱮ ᱛᱮ ᱟᱵᱚ ᱦᱚᱸ ᱦᱮᱞᱠᱟᱣ ᱠᱟᱛᱮ ᱚᱜᱚᱢ ᱫᱚᱨᱭᱟ ᱫᱟᱜ ᱥᱮᱫ ᱵᱚ ᱦᱮᱞᱠᱟᱣ ᱪᱟᱞᱟᱜ ᱠᱟᱱ ᱞᱮᱠᱟᱧ ᱵᱩᱡᱷᱟᱹᱣ ᱮᱫᱟ᱾ ᱫᱟᱫᱟ, ᱱᱚᱣᱟ ᱠᱚ ᱡᱟᱸᱜᱮ ᱫᱟᱨᱟᱢ ᱞᱟᱹᱜᱤᱫ ᱪᱮᱫ ᱪᱮᱫ ᱠᱚ ᱠᱟᱹᱢᱤ ᱩᱭᱦᱟᱹᱨᱮᱭᱟ ᱡᱮ ᱢᱤᱫ ᱟᱹᱰᱤ ᱴᱷᱤᱠ, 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 ᱴᱷᱤᱠ᱾ ᱦᱚᱸ, ᱟᱫᱚ ᱞᱟᱹᱭᱫᱟ ᱱᱚᱜᱼᱚ ᱱᱟ ᱟᱵᱚ ᱪᱤᱠᱟᱹ ᱛᱮᱵᱚᱱ ᱫᱟᱲᱮᱭᱟᱜᱼᱟ? ᱟᱫᱚ ᱱᱚᱰᱮ ᱱᱟᱜ ᱟᱹᱰᱤ ᱦᱚᱲ ᱱᱟᱜ ᱟᱹᱰᱤ ᱨᱚᱠᱚᱢ ᱠᱚ ᱞᱟᱹᱭᱟ ᱛᱚ, ᱢᱤᱫ ᱦᱚᱲ ᱜᱮ ᱱᱚᱰᱮ ᱫᱟᱲᱮᱭᱟᱜᱼᱟᱭ, ᱚᱱᱟ ᱞᱟᱹᱜᱤᱫ ᱜᱮ ᱥᱚᱝᱜᱚᱴᱷᱚᱱ ᱫᱚᱨᱠᱟᱨᱚᱜ ᱠᱟᱱᱟ ᱱᱟᱜ᱾ ᱱᱚᱣᱟ ᱥᱚᱝᱜᱚᱴᱷᱚᱱ ᱡᱟᱦᱟᱸ ᱢᱟᱱᱮ ᱢᱤᱫᱴᱟᱝ ᱥᱩᱛᱟᱹᱢ ᱛᱮ ᱛᱚᱞ, ᱟᱨ ᱩᱱᱤ ᱥᱚᱝᱜᱚᱴᱷᱚᱱᱟᱜ ᱱᱤᱨᱫᱤᱥᱴᱚ ᱢᱤᱫᱴᱟᱝ ᱟᱭᱰᱤᱭᱳᱞᱚᱡᱤ ᱟᱨᱠᱤ, ᱚᱱᱟ ᱫᱚ ᱛᱟᱦᱮᱸ ᱫᱚᱨᱠᱟᱨᱚᱜ ᱠᱟᱱᱟ᱾ ᱟᱨ ᱩᱱᱤ ᱪᱮᱫ ᱢᱟᱱᱮ ᱮᱠᱫᱚᱢ ᱞᱚᱠᱠᱷᱚ ᱥᱛᱷᱤᱨ ᱫᱚᱨᱠᱟᱨ ᱠᱟᱱ ᱛᱟᱭᱟ, ᱩᱱᱤ ᱪᱮᱫ ᱮ ᱠᱟᱹᱢᱤᱭᱟ᱾ ᱛᱮᱦᱮᱧ ᱟᱵᱚ ᱧᱮᱞ ᱯᱮ, ᱟᱹᱰᱤ ᱟᱢᱫᱟ ᱥᱚᱝᱜᱚᱴᱷᱚᱱ ᱢᱮᱱᱟᱜ ᱠᱚ ᱨᱮᱦᱚᱸ, ᱛᱮᱦᱮᱧ ᱱᱚᱜᱼᱚ ᱱᱟ ᱠᱟᱹᱢᱤ, ᱛᱮᱦᱮᱧ ᱡᱟᱹᱛᱤ, ᱥᱟᱶᱛᱟ, ᱫᱷᱚᱨᱚᱢ ᱵᱟᱧᱪᱟᱣ ᱞᱟᱹᱜᱤᱫ ᱚᱱᱠᱟᱱᱟᱜ ᱢᱟᱱᱮ ᱥᱚᱝᱜᱚᱴᱷᱚᱱ ᱡᱮ ᱠᱟᱹᱢᱤ ᱠᱟᱱᱟᱭ, ᱤᱧ ᱫᱚ ᱵᱟᱹᱧ ᱧᱮᱧᱟᱢ ᱮᱫᱟ ᱟᱨᱠᱤ᱾ ᱪᱮᱫ ᱞᱮᱠᱟ ᱵᱟᱹᱧ ᱧᱮᱧᱟᱢ ᱮᱫᱟ? ᱦᱮᱸ, ᱢᱤᱫᱴᱟᱝ ᱵᱟᱨᱭᱟ ᱢᱮᱱᱟᱜᱼᱟ ᱚᱵᱚᱥᱥᱚ, ᱵᱟᱝ ᱫᱚ ᱵᱟᱝ ᱠᱟᱱᱟ᱾ ᱛᱚ ᱩᱱᱤᱭᱟᱜ ᱡᱟᱭᱦᱳᱠ ᱠᱟᱨᱚᱱ ᱵᱚᱥᱚᱛᱮ ᱮᱴᱟᱜ ᱞᱚᱠᱠᱷᱚ ᱡᱮ ᱮᱴᱟᱜ ᱥᱮᱫ ᱪᱟᱞᱟᱣ ᱠᱟᱱᱟ, ᱥᱮ ᱢᱟᱱᱮ ᱟᱡᱟᱜ ᱟᱭᱰᱤᱭᱳᱞᱚᱡᱤ ᱜᱮ ᱚᱱᱟ ᱛᱟᱭ, ᱤᱧ ᱫᱚ ᱚᱱᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱱᱚᱜᱼᱚᱭ ᱫᱟᱫᱟ ᱡᱮᱢᱚᱱ ᱢᱤᱫᱴᱟᱝ ᱠᱟᱛᱷᱟᱭ ᱞᱟᱹᱭ ᱠᱮᱫᱟ, ᱫᱤᱞᱤᱯ ᱫᱟ, ᱡᱮ ᱱᱚᱜᱼᱚᱭ ᱫᱩᱲᱩᱵ ᱥᱮ ᱢᱟᱹᱡᱷᱤ ᱫᱩᱲᱩᱵ ᱫᱚᱨᱠᱟᱨ᱾ ᱤᱧᱤᱧ ᱞᱟᱹᱭᱫᱟ ᱡᱮ ᱟᱠᱚ ᱟᱠᱚ ᱛᱮᱫᱚ ᱢᱟᱹᱡᱷᱤ ᱫᱩᱲᱩᱵ ᱵᱟᱝ ᱦᱩᱭᱩᱜᱼᱟ ᱛᱤᱥ ᱨᱮᱦᱚᱸ᱾ ᱵᱟᱠᱚ ᱫᱩᱲᱩᱵᱼᱟ᱾ ᱤᱧ ᱞᱟᱹᱭᱫᱟ ᱛᱮᱦᱮᱧ ᱤᱧᱟᱹᱜ ᱟᱛᱳ ᱨᱮ ᱩᱱᱤ ᱪᱤᱠᱟᱹᱛᱮ ᱵᱩᱡᱟ ᱡᱮ ᱤᱧ ᱢᱟᱹᱡᱷᱤ ᱫᱩᱲᱩᱵ ᱦᱩᱭᱩᱜ ᱛᱤᱧ ᱛᱮ ᱤᱧᱟᱹᱜ ᱱᱚᱣᱟᱧ ᱪᱚᱨᱪᱟᱭ ᱛᱤᱧᱟ? ᱛᱮᱦᱮᱧ ᱵᱚᱨᱫᱷᱚᱢᱟᱱ ᱨᱮ ᱢᱤᱫᱴᱟᱝ ᱟᱛᱳ ᱨᱮ ᱪᱤᱠᱟᱹᱛᱮ ᱩᱱᱤ ᱩᱭᱦᱟᱹᱨᱟᱭ ᱡᱮ ᱤᱧ ᱫᱩᱲᱩᱵ ᱦᱩᱭᱩᱜ ᱛᱤᱧᱟ ᱰᱮᱞᱤ ᱟᱨ ᱱᱚᱣᱟ ᱫᱷᱚᱨᱚᱢ ᱠᱚᱧ ᱞᱟᱹᱭ ᱟᱠᱚᱣᱟ ᱟᱛᱳ ᱦᱚᱲ ᱠᱚ ᱟᱨ ᱱᱚᱣᱟ ᱠᱚᱧ ᱪᱚᱨᱪᱟ? ᱚᱱᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ, ᱵᱟᱠᱚ ᱫᱟᱲᱮᱭᱟᱜᱼᱟ᱾ ᱠᱟᱨᱚᱱ ᱟᱵᱚ ᱚᱱᱟ ᱢᱟᱹᱡᱷᱤ ᱫᱩᱲᱩᱵ ᱡᱚᱠᱷᱚᱱ ᱜᱮ ᱪᱟᱵᱟ ᱟᱠᱟᱱ ᱛᱟᱵᱚᱱᱟ, ᱠᱩᱞᱦᱤ ᱫᱩᱲᱩᱵ ᱪᱟᱵᱟ ᱟᱠᱟᱱᱟ, ᱢᱟᱱᱮ ᱱᱚᱜᱼᱚᱭ ᱱᱤᱛᱚᱜ ᱫᱟᱫᱟ ᱟᱨ ᱢᱤᱫᱴᱟᱝ ᱠᱟᱛᱷᱟ ᱱᱚᱰᱮ ᱟᱹᱰᱤ ᱢᱟᱨᱟᱝ, ᱱᱚᱜᱼᱚᱭ ᱡᱮ ᱥᱤᱫᱩ ᱠᱟᱹᱱᱦᱩ ᱡᱚᱠᱷᱚᱱ ᱠᱤᱱ ᱞᱟᱹᱲᱦᱟᱹᱭ ᱠᱮᱫᱟ 1855, ᱩᱱ ᱪᱤᱠᱟᱹᱛᱮ, ᱩᱱ ᱢᱟᱛᱚ ᱱᱚᱣᱟ ᱴᱮᱞᱤᱯᱷᱳᱱ ᱦᱚᱸ ᱵᱟᱝ ᱛᱟᱦᱮᱸ ᱠᱟᱱᱟ, ᱮᱱᱛᱮ ᱨᱮᱦᱚᱸ ᱦᱚᱲ ᱚᱸᱰᱮ ᱪᱟᱞᱟᱣ ᱮᱱ ᱛᱮᱠᱚ ᱡᱤᱣᱤ ᱠᱚ ᱟᱞᱟᱭ ᱠᱮᱫᱟ ᱟᱨ ᱞᱟᱹᱲᱦᱟᱹᱭ ᱠᱮᱫᱟ ᱠᱚ᱾ ᱩᱱ ᱢᱟᱨᱟᱝ ᱞᱟᱹᱲᱦᱟᱹᱭ ᱢᱤᱫᱴᱟᱝ ᱦᱩᱭᱱᱟ᱾ ᱪᱤᱠᱟᱹᱛᱮ? ᱡᱟᱹᱛᱤ ᱫᱷᱚᱨᱚᱢ ᱨᱮᱱᱟᱜ ᱥᱮᱱᱴᱤᱢᱮᱱᱴ ᱛᱟᱦᱮᱸ ᱠᱟᱱᱟ᱾ ᱚᱱᱟ ᱥᱮᱱᱴᱤᱢᱮᱱᱴ ᱪᱤᱠᱟᱹ ᱛᱮᱠᱚ ᱫᱚᱦᱚ ᱫᱟᱲᱮᱭᱟᱜ ᱛᱟᱦᱮᱸᱜᱼᱟ? ᱚᱱᱟ ᱫᱚ ᱚᱱᱟ ᱢᱟᱹᱡᱷᱤ ᱫᱩᱲᱩᱵ ᱛᱮᱜᱮ᱾ ᱚᱱᱟ ᱫᱩᱲᱩᱵ ᱥᱤᱥᱴᱮᱢ ᱛᱟᱦᱮᱸ ᱠᱟᱱ ᱠᱷᱟᱹᱛᱤᱨ ᱜᱮ ᱱᱤᱛᱚᱜ ᱚᱱᱟ ᱫᱩᱲᱩᱵ ᱵᱟᱹᱱᱩᱜᱼᱟ᱾ ᱱᱤᱛᱚᱜ ᱢᱟᱛᱚ ᱟᱢ ᱪᱤᱴᱷᱤ ᱥᱚᱸᱜᱮ ᱥᱚᱸᱜᱮᱢ ᱠᱳᱞᱟᱭ ᱠᱟᱱᱟ, ᱢᱟ ᱫᱷᱚᱨᱚᱢ ᱨᱮᱱᱟᱜ ᱵᱚᱱ ᱞᱟᱹᱲᱦᱟᱹᱭᱟ, ᱡᱟᱦᱟᱱᱟᱜ ᱜᱮᱵᱚᱱ ᱞᱟᱹᱲᱦᱟᱹᱭᱟ ᱢᱤᱫᱴᱟᱝ, ᱚᱱᱟ ᱨᱮᱱ ᱦᱚᱲ ᱵᱟᱢ ᱧᱟᱢ ᱠᱚᱣᱟ᱾ ᱪᱮᱫᱟᱜ ᱵᱟᱢ ᱧᱟᱢ ᱠᱚᱣᱟ? ᱛᱟᱨ ᱢᱟᱱᱮ ᱩᱱᱤ ᱪᱮᱫ ᱫᱚᱨᱠᱟᱨ ᱛᱟᱭ, ᱩᱱᱤ ᱵᱟᱭ ᱩᱭᱦᱟᱹᱨ ᱮᱫᱟ ᱛᱚ᱾ ᱩᱭᱦᱟᱹᱨ ᱜᱮ ᱵᱟᱭ ᱩᱭᱦᱟᱹᱨᱟ ᱡᱮ ᱤᱧ ᱫᱚ ᱱᱚᱣᱟ ᱫᱚᱨᱠᱟᱨ ᱛᱤᱧ᱾ ᱚᱱᱟ ᱞᱟᱹᱠᱛᱤ ᱵᱟᱵᱚ ᱟᱹᱭᱠᱟᱹᱣ ᱮᱫᱟ, ᱵᱟᱵᱚ ᱮᱠᱫᱚᱢ, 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 ᱮᱠᱫᱚᱢ᱾ ᱟᱫᱚ ᱚᱱᱮ ᱚᱱᱟ ᱠᱟᱨᱚᱱ ᱛᱮ ᱚᱸᱰᱮ ᱠᱷᱚᱱ ᱟᱵᱚ ᱫᱚᱢᱮ ᱵᱚᱱ ᱥᱟᱦᱟ ᱟᱠᱟᱱᱟ᱾ ᱟᱫᱚ ᱚᱱᱟ ᱚᱠᱚᱭᱮ ᱡᱚᱲᱟᱣᱟ, ᱱᱚᱣᱟ ᱢᱤᱫᱴᱟᱝ ᱠᱩᱠᱞᱤ ᱠᱟᱱᱟ ᱱᱤᱛᱚᱜ᱾ ᱡᱚᱲᱟᱣ ᱨᱤᱱᱤᱡ ᱫᱚ ᱢᱤᱫᱴᱟᱝ ᱜᱮ ᱦᱩᱭᱩᱜ ᱠᱟᱱᱟᱭ, ᱩᱱᱤ ᱫᱚ ᱥᱚᱝᱜᱚᱴᱷᱚᱱ᱾ ᱥᱚᱝᱜᱚᱴᱷᱚᱱ ᱵᱟᱠᱷᱟᱱ ᱵᱟᱭ ᱡᱚᱲᱟᱣ ᱫᱟᱲᱮᱭᱟᱠᱚᱣᱟ, ᱵᱟᱭ ᱡᱚᱲᱟᱣ ᱫᱟᱲᱮᱭᱟᱠᱚᱣᱟ᱾ ᱟᱫᱚ ᱥᱚᱝᱜᱚᱴᱷᱚᱱ ᱠᱚ ᱪᱮᱠᱟ ᱵᱚᱱ ᱠᱟᱹᱢᱤᱭᱮᱫᱟ? ᱦᱚᱭᱛᱳ, ᱦᱮᱸ, ᱚᱱᱟ ᱠᱚᱦᱚᱸ ᱫᱚᱨᱠᱟᱨ, ᱢᱮᱱᱠᱷᱟᱱ ᱢᱤᱫᱴᱮᱱ ᱟᱹᱨᱤ, ᱡᱮᱢᱚᱱ ᱮᱠᱷᱚᱱᱳ ᱯᱚᱨᱡᱚᱱᱛᱚ ᱢᱤᱫ ᱟᱹᱨᱤ ᱨᱮ ᱵᱟᱵᱚ ᱟᱹᱜᱩ ᱫᱟᱲᱮ ᱠᱟᱫᱟ᱾ ᱪᱮᱫ ᱞᱮᱠᱟ ᱵᱟᱵᱚ ᱟᱹᱜᱩ ᱫᱟᱲᱮ ᱠᱟᱫᱟ? ᱛᱮᱦᱮᱧ ᱫᱟᱫᱟ ᱫᱩᱨᱜᱟᱯᱩᱨ ᱨᱮᱱᱟᱜ ᱡᱟᱦᱟᱸ ᱟᱹᱨᱤ ᱠᱚ ᱟᱨ ᱛᱮᱦᱮᱧᱟᱜ ᱡᱷᱟᱲᱜᱨᱟᱢ ᱨᱮᱱᱟᱜ ᱟᱹᱨᱤ ᱥᱮ ᱵᱟᱝ ᱢᱤᱫᱚᱜ ᱠᱟᱱᱟ᱾ ᱪᱮᱫᱟᱜ? ᱚᱱᱟ ᱫᱚ ᱢᱤᱫ ᱨᱤᱱᱤᱡ ᱦᱚᱲ ᱫᱚ ᱚᱠᱚᱭ ᱠᱟᱱᱟᱭ? ᱩᱱᱤ ᱥᱚᱝᱜᱚᱴᱷᱚᱱ, ᱦᱟᱱᱮ ᱢᱤᱫᱴᱟᱝ ᱥᱩᱛᱟᱹᱢ ᱛᱮ ᱛᱚᱞ ᱡᱟᱦᱟᱸᱭ ᱞᱟᱹᱭ ᱠᱮᱫᱟ, ᱠᱤᱱᱛᱩ ᱩᱱᱤ ᱥᱚᱝᱜᱚᱴᱷᱚᱱ ᱥᱮ ᱚᱱᱠᱟᱱᱟᱜ ᱠᱟᱹᱢᱤ ᱟᱵᱚ ᱵᱟᱵᱚ ᱠᱟᱹᱢᱤᱭᱮᱫᱟ, ᱢᱟᱱᱮ ᱵᱟᱵᱚ ᱫᱟᱲᱮᱭᱟᱜ ᱠᱟᱱᱟ ᱠᱟᱹᱢᱤ ᱟᱨᱠᱤ᱾ ᱟᱫᱚ ᱡᱟᱦᱟᱸ ᱠᱟᱨᱚᱱ ᱛᱮᱜᱮ, ᱤᱧ ᱫᱚ ᱚᱱᱟ ᱫᱚ ᱵᱟᱹᱧ ᱞᱟᱹᱞᱟᱹᱭ ᱠᱟᱱᱟ, ᱡᱟᱦᱟᱸ ᱠᱟᱨᱚᱱ ᱛᱮᱜᱮ ᱚᱱᱟ ᱠᱟᱹᱢᱤ ᱵᱟᱵᱚ ᱫᱟᱲᱮᱭᱟᱜ ᱠᱟᱱᱟ᱾ ᱟᱫᱚ ᱮᱴᱟᱜ ᱠᱟᱹᱢᱤ ᱨᱮ ᱦᱚᱭᱛᱳ ᱠᱤᱪᱷᱩ ᱠᱤᱪᱷᱩ ᱥᱚᱝᱜᱚᱴᱷᱚᱱ ᱫᱚᱠᱚ ᱠᱟᱹᱢᱤ ᱠᱟᱱᱟ, ᱟᱫᱚ ᱮᱴᱟᱜ ᱠᱟᱹᱢᱤ ᱨᱮ ᱫᱚᱢᱮ ᱠᱚ ᱡᱚᱦᱚᱲ ᱟᱠᱟᱱ ᱛᱟᱵᱚᱱᱟ᱾ ᱦᱮᱸ, ᱟᱫᱚ ᱱᱚᱣᱟ ᱡᱟᱹᱛᱤ ᱥᱟᱶᱛᱟ ᱵᱟᱧᱪᱟᱣ ᱨᱮᱱᱟᱜ ᱠᱟᱹᱢᱤ ᱫᱚᱠᱚ ᱮᱴᱟᱜ ᱥᱮᱫ ᱠᱟᱫᱟ᱾ ᱟᱨ ᱢᱤᱫᱴᱟᱝ ᱠᱟᱛᱷᱟ, ᱡᱮ ᱱᱚᱜᱼᱚᱭ ᱟᱵᱚ ᱫᱚ ᱱᱟᱦᱟᱜ ᱪᱮᱫ ᱡᱟᱹᱛᱤ ᱵᱚᱱ ᱵᱟᱧᱪᱟᱣᱟ, ᱚᱱᱟ ᱢᱤᱫᱴᱟᱝ ᱟᱹᱰᱤ ᱵᱷᱟᱭᱴᱟᱞ ᱠᱟᱱᱟ᱾ ᱦᱮᱸ, ᱟᱵᱚ ᱫᱚ ᱡᱷᱚᱛᱚ ᱟᱹᱫᱤᱵᱟᱹᱥᱤ ᱠᱟᱱᱟ ᱵᱚᱱ, ᱴᱷᱤᱠ ᱜᱮᱭᱟ, ᱢᱮᱱᱠᱷᱟᱱ ᱟᱹᱫᱤᱵᱟᱹᱥᱤ ᱜᱩᱴ ᱢᱚᱫᱽᱫᱷᱮ ᱟᱵᱚ ᱫᱚ ᱥᱟᱱᱛᱟᱲ ᱠᱟᱱᱟ ᱵᱚᱱ᱾ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ, ᱢᱮᱱᱠᱷᱟᱱ ᱥᱟᱱᱟᱢ ᱥᱟᱱᱛᱟᱲ ᱜᱮ ᱟᱹᱫᱤᱵᱟᱹᱥᱤ ᱠᱟᱱᱟ ᱠᱚ᱾ ᱱᱚᱜᱼᱚ ᱱᱟ ᱩᱭᱦᱟᱹᱨ ᱦᱩᱭᱩᱜ ᱛᱟᱵᱚᱱᱟ᱾ ᱟᱫᱚ ᱛᱮᱦᱮᱧ ᱡᱩᱫᱤ ᱵᱚᱱ ᱞᱟᱹᱭᱟ ᱡᱮ ᱵᱟᱝ, ᱟᱹᱫᱤᱵᱟᱹᱥᱤ ᱛᱮ ᱵᱤᱨᱟᱴ ᱵᱮᱯᱟᱨ ᱤᱧ ᱡᱚᱛᱚ ᱠᱤᱪᱷᱩᱧ ᱧᱟᱢᱟ, ᱛᱟᱦᱚᱞᱮ ᱠᱷᱟᱱ ᱜᱮ ᱵᱟᱵᱚᱱ ᱜᱩᱲᱩ ᱥᱩᱲᱩᱜᱼᱟ᱾ ᱟᱪᱪᱷᱟ, ᱟᱹᱫᱤᱵᱟᱹᱥᱤᱭᱟᱜ 14ᱴᱤ ᱵᱷᱟᱥᱟ ᱢᱮᱱᱟᱜᱼᱟ, ᱚᱠᱚᱭᱟᱜ ᱵᱷᱟᱥᱟ ᱢᱟᱢ ᱦᱟᱛᱟᱣ ᱛᱟᱭᱟ ᱢᱟ? ᱟᱨ ᱚᱠᱚᱭᱟᱜ ᱵᱷᱟᱥᱟᱭ ᱞᱟᱹᱭᱟ ᱡᱮ ᱤᱧᱟᱹᱜ? ᱟᱪᱪᱷᱟ, ᱟᱹᱫᱤᱵᱟᱹᱥᱤᱭᱟᱜ 14ᱴᱤ ᱫᱷᱚᱨᱚᱢ ᱦᱮᱱᱟᱜᱼᱟ᱾ ᱦᱮᱸ, ᱥᱟᱨᱱᱟ ᱫᱷᱚᱨᱚᱢ ᱮᱢᱟᱱ ᱫᱷᱚᱨᱚᱢ ᱢᱟ ᱩᱰᱩᱠ ᱮᱱ ᱜᱮᱭᱟ, ᱠᱤᱱᱛᱩ ᱚᱱᱟᱨᱮ ᱟᱨᱚ ᱜᱩᱱᱰ ᱦᱮᱱᱟᱜ ᱛᱚ, ᱜᱩᱱᱰ ᱠᱚᱦᱚᱸ ᱛᱚ ᱟᱹᱫᱤᱵᱟᱹᱥᱤ ᱠᱟᱱᱟ ᱠᱚ, ᱜᱩᱱᱰᱤ ᱫᱷᱚᱨᱚᱢ᱾ ᱩᱱᱠᱩ ᱵᱟᱢ ᱢᱤᱫ ᱫᱟᱲᱮᱭᱟᱠᱚᱣᱟ, ᱟᱢ ᱥᱟᱞᱟᱜ ᱵᱟᱢ ᱦᱟᱛᱟᱣ ᱫᱟᱲᱮᱭᱟᱠᱚᱣᱟ᱾ ᱟᱵᱚᱨᱮᱱ ᱜᱮ ᱛᱮᱦᱮᱧ ᱡᱟᱦᱟᱸᱭ ᱟᱹᱫᱤᱵᱟᱹᱥᱤ ᱜᱩᱴ ᱨᱮ ᱟᱵᱚ ᱥᱟᱞᱟᱜ ᱠᱟᱞᱪᱟᱨ ᱵᱟᱝ ᱢᱤᱫᱚᱜ ᱛᱟᱠᱚᱣᱟ, ᱛᱮᱦᱮᱧ ᱢᱩᱰᱟᱹ ᱠᱚᱣᱟᱜ, ᱟᱪᱪᱷᱟ, ᱩᱨᱟᱹᱝ ᱠᱚᱣᱟᱜ, ᱠᱷᱟᱲᱭᱟ ᱠᱚᱣᱟᱜ, ᱟᱞᱮ ᱥᱩᱨ ᱨᱮ ᱠᱷᱟᱲᱭᱟ ᱦᱮᱱᱟᱜ ᱠᱚᱣᱟ, ᱩᱱᱠᱩ ᱛᱤᱥ ᱨᱮᱦᱚᱸ ᱵᱟᱠᱚ ᱢᱮᱥᱟᱜ ᱟᱠᱚ, ᱵᱟᱠᱚ ᱢᱚᱱᱮᱜᱼᱟ ᱡᱮ ᱛᱮᱦᱮᱧ ᱫᱚ ᱟᱞᱮ ᱫᱚ ᱥᱟᱨᱱᱟ ᱠᱟᱱᱟᱞᱮ᱾ ᱠᱤᱱᱛᱩ ᱟᱵᱚᱨᱮᱱ ᱠᱤᱪᱷᱩ ᱦᱚᱲ ᱱᱚᱜᱼᱚ ᱱᱟ ᱠᱚ ᱩᱭᱦᱟᱹᱨᱚᱜ ᱠᱟᱱᱟ, ᱩᱱᱠᱩ ᱮᱴᱟᱜ, ᱱᱚᱰᱮ ᱠᱚ ᱞᱟᱹᱭᱫᱟ ᱡᱚᱛᱚ ᱟᱹᱫᱤᱵᱟᱹᱥᱤ ᱠᱚ ᱞᱟᱹᱭᱚᱜ ᱠᱟᱱᱟ ᱡᱮ ᱥᱟᱨᱱᱟ ᱠᱟᱱᱟᱞᱮ᱾ ᱦᱮᱸ, ᱟᱹᱫᱤᱵᱟᱹᱥᱤ ᱠᱚ ᱞᱟᱹᱭᱚᱜ ᱠᱟᱱᱟ, ᱠᱤᱱᱛᱩ ᱚᱠᱚᱭ ᱟᱹᱫᱤᱵᱟᱹᱥᱤ, ᱮᱴᱟᱜ ᱟᱹᱫᱤᱵᱟᱹᱥᱤ ᱫᱚ ᱥᱟᱨᱱᱟ ᱜᱮ ᱵᱟᱠᱚ ᱞᱟᱹᱭᱚᱜ ᱠᱟᱱᱟ, ᱥᱟᱱᱛᱟᱲ ᱢᱤᱫᱴᱟᱝ ᱵᱟᱨᱭᱟ ᱥᱟᱱᱛᱟᱲ ᱵᱟᱫ ᱠᱟᱛᱮ᱾ ᱟᱪᱪᱷᱟ, ᱢᱤᱫᱴᱟᱝ ᱵᱷᱟᱥᱟ ᱵᱚᱱ ᱧᱟᱢ ᱠᱟᱫᱟ, ᱟᱵᱚ ᱟᱹᱫᱤᱵᱟᱹᱥᱤ ᱵᱷᱟᱥᱟ ᱫᱚ ᱵᱟᱵᱚᱱ ᱧᱟᱢ ᱠᱟᱫᱟ, ᱥᱟᱱᱛᱟᱞᱤ ᱵᱷᱟᱥᱟ ᱱᱚᱰᱮ ᱯᱩᱨᱟᱹ ᱯᱷᱩᱞᱯᱷᱤᱞ ᱩᱞᱞᱮᱠᱷ ᱦᱮᱱᱟᱜᱼᱟ᱾ ᱛᱟᱦᱞᱮ ᱟᱵᱚ ᱫᱚ ᱥᱟᱱᱛᱟᱲ ᱱᱤᱭᱮ ᱪᱤᱱᱛᱟᱹ ᱵᱷᱟᱵᱽᱱᱟ ᱪᱮᱫᱟᱜ ᱵᱟᱹᱱᱩᱜᱼᱟ? ᱟᱵᱚ ᱥᱚᱝᱜᱚᱴᱷᱚᱱ ᱫᱚᱨᱠᱟᱨ᱾ ᱦᱟᱹᱱᱤ ᱟᱹᱫᱤᱵᱟᱹᱥᱤ ᱞᱟᱹᱭ ᱠᱮᱫᱟ ᱢᱮᱱᱛᱮ, ᱦᱟᱱᱮ ᱦᱚᱞᱟ ᱜᱮᱵᱚᱱ ᱛᱷᱩᱛᱤᱭᱮᱫ ᱛᱟᱦᱮᱸ ᱫᱟᱫᱟ, ᱵᱚᱱᱚᱵᱟᱥᱤ ᱦᱚᱸᱠᱚ ᱢᱮᱛᱟ ᱵᱚᱱ ᱠᱟᱱᱟ᱾ ᱠᱤᱱᱛᱩ ᱟᱵᱚ ᱛᱚ ᱢᱤᱫᱴᱟᱝ ᱱᱚᱜᱼᱚ ᱱᱟ ᱡᱟᱭᱜᱟ ᱨᱮ ᱮᱠᱫᱚᱢ ᱢᱟᱱᱮ ᱥᱛᱷᱤᱨᱚᱜ ᱦᱩᱭᱩᱜ ᱛᱟᱵᱚᱱᱟ ᱡᱮ ᱵᱟᱝ, ᱟᱞᱮ ᱫᱚ ᱥᱟᱱᱛᱟᱲ ᱱᱤᱭᱮ ᱞᱮ ᱞᱟᱹᱲᱦᱟᱹᱭᱮᱫᱟ, ᱥᱟᱱᱛᱟᱲ ᱵᱷᱟᱥᱟ ᱞᱮ ᱧᱟᱢ ᱠᱟᱫᱟ, ᱥᱟᱱᱛᱟᱲ ᱫᱷᱚᱨᱚᱢ ᱫᱚᱨᱠᱟᱨ ᱛᱟᱞᱮ, ᱥᱟᱱᱛᱟᱲ ᱨᱟᱡᱽᱡᱚ ᱫᱚᱨᱠᱟᱨ ᱛᱟᱞᱮ ᱱᱤᱛᱚᱜ᱾